ᱵᱚᱞ ᱠᱷᱮᱞ ᱜᱮ ᱪᱮ ᱪᱮᱫ ᱞᱮᱠᱟ? ᱠᱷᱮᱞ ᱫᱚ ᱵᱟᱝᱟ, ᱵᱟᱹᱦᱩ ᱟᱹᱜᱩ᱾ ᱦᱮᱸ, ᱦᱳᱭ ᱛᱚᱵᱮ, ᱵᱟᱝ ᱟᱹᱜᱩᱭ ᱠᱷᱟᱱ ᱟᱹᱰᱤ ᱨᱟᱹᱥᱠᱟᱹ᱾ ᱦᱤᱨᱳ ᱜᱮ ᱧᱮᱞᱚᱜ ᱠᱟᱱᱟ ᱛᱚ? ᱦᱚᱸ᱾ ᱥᱟᱹᱨᱤ ᱪᱮ ᱠᱷᱟᱹᱞᱤ ᱮᱲᱮᱧ ᱠᱟᱱᱟᱢ? ᱴᱷᱤᱠ ᱜᱮᱭᱟ᱾ ᱮᱱᱠᱷᱟᱱ ᱵᱟᱹᱦᱩ ᱧᱟᱢ ᱩᱛᱟᱹᱨ ᱠᱚᱜᱮᱭᱟ? ᱦᱚᱸ᱾ ᱠᱟᱹᱴᱤᱡ ᱢᱟᱥᱮ ᱡᱚᱢ ᱠᱟᱛᱮᱫ ᱯᱟᱹᱜᱩᱨ ᱧᱚᱜ ᱢᱮ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 5 ᱛᱟᱹᱨᱤᱠᱷ ᱠᱟᱱᱟ, ᱢᱮᱱᱫᱚ ᱱᱟᱦᱟᱜ ᱥᱩᱠᱩᱞᱵᱟᱨ ᱛᱟᱵᱚᱱ, ᱟᱨ ᱴᱟᱭᱤᱢ ᱥᱟᱰᱮᱱᱟ ᱜᱚᱴᱮᱡ ᱥᱩᱲᱚ᱾ ᱟᱨ ᱛᱮᱦᱮᱧᱟᱜ ᱵᱷᱤᱰᱤᱭᱳ ᱦᱚᱸ ᱱᱚᱰᱮ ᱠᱷᱚᱱᱟᱜ ᱜᱤᱧ ᱮᱛᱚᱦᱚᱵ ᱩᱛᱟᱹᱨᱮᱜᱼᱟ ᱛᱟᱵᱚᱱ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱫᱤᱥᱚᱢᱤᱧ ᱥᱮᱱᱚᱜᱼᱟ, ᱟᱫᱚ ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱵᱷᱤᱰᱤᱭᱳ ᱱᱟᱦᱟᱜ ᱦᱩᱭᱩᱜᱼᱟ ᱛᱟᱵᱚᱱ᱾ ᱟᱫᱚ ᱱᱤᱛᱚᱜ ᱫᱟᱠᱟ ᱠᱚ ᱠᱟᱹᱴᱤᱡ ᱤᱧ ᱡᱚᱢ ᱵᱟᱲᱟ ᱧᱚᱜᱟ ᱟᱨ ᱵᱟᱹᱭ ᱵᱟᱹᱭ ᱛᱮ ᱥᱟᱡᱟᱣ ᱥᱟᱯᱲᱟᱣ ᱨᱮᱰᱤ ᱠᱟᱛᱮᱫ ᱤᱧ ᱦᱚᱸᱧ ᱚᱰᱚᱠᱚᱜᱼᱟ᱾ ᱟᱨ ᱥᱮᱛᱟᱜ ᱵᱮᱲᱟ ᱢᱟ ᱛᱟᱵᱚᱱ ᱡᱟᱸᱜᱟ ᱡᱟᱴᱠᱟ ᱨᱮ ᱤᱧ ᱦᱚᱸᱧ ᱛᱟᱦᱮᱸ ᱞᱮᱱᱟ, ᱚᱱᱟ ᱦᱤᱥᱟᱹᱵ ᱛᱮ ᱱᱟᱦᱟᱜ ᱛᱮᱦᱮᱧᱟᱜ ᱵᱷᱤᱰᱤᱭᱳ ᱫᱚ ᱱᱚᱰᱮ ᱠᱷᱚᱱᱟᱜ ᱜᱤᱧ ᱮᱛᱚᱦᱚᱵ ᱩᱛᱟᱹᱨᱮᱜᱼᱟ᱾ ᱟᱨ ᱛᱮᱦᱮᱧᱟᱜ ᱢᱳᱥᱚᱢ ᱯᱟᱠᱚ ᱠᱚᱫᱚ ᱨᱤᱢᱤᱞ ᱧᱚᱜ ᱟᱠᱟᱫᱼᱟᱭ᱾ ᱟᱨ ᱥᱤᱛᱩᱝ ᱠᱚᱫᱚ ᱚᱱᱠᱟ ᱫᱚ ᱵᱟᱭ ᱥᱤᱛᱩᱝ ᱠᱟᱜᱼᱟ, ᱰᱩᱸᱰᱨᱩᱜ ᱰᱩᱸᱰᱨᱩᱜ ᱫᱷᱟᱨᱟ ᱱᱟᱦᱟᱜ ᱮ ᱥᱤᱛᱩᱝ ᱟᱠᱟᱫᱼᱟ᱾ ᱟᱫᱚ ᱴᱷᱤᱠ ᱜᱮᱭᱟ, ᱤᱧ ᱦᱚᱸ ᱫᱟᱠᱟᱧ ᱡᱚᱢ ᱩᱛᱟᱹᱨᱟ ᱛᱟᱵᱚᱱ᱾ ᱟᱨ ᱥᱮᱛᱟᱜ ᱵᱮᱲᱟ ᱚᱱᱮ ᱚᱱᱠᱟ ᱱᱟᱦᱟᱜ ᱤᱧ ᱦᱚᱸ ᱱᱮᱛᱟᱨ ᱢᱟᱧ ᱱᱟᱥᱛᱟᱜ ᱠᱟᱱ ᱫᱚ, ᱮᱱᱠᱷᱟᱱ ᱥᱮᱛᱟᱜ ᱵᱮᱲᱟ ᱵᱟᱹᱥᱭᱟᱹᱢ ᱫᱟᱠᱟ ᱠᱚ ᱵᱟᱹᱧ ᱡᱚᱢᱮᱜᱼᱟ᱾ ᱢᱟᱱᱮ ᱵᱟᱹᱥᱭᱟᱹᱢ ᱫᱟᱠᱟ ᱜᱮ ᱱᱮᱛᱟᱨ ᱢᱟᱡᱟᱱ ᱴᱟᱭᱤᱢᱤᱧ ᱡᱚᱢᱮᱜᱼᱟ, ᱢᱟᱱᱮ ᱢᱟᱡᱟᱱ ᱫᱟᱠᱟ ᱜᱮ ᱱᱟᱦᱟᱜ ᱱᱤᱛᱚᱜ ᱤᱧ ᱡᱚᱢᱟ ᱟᱨᱤᱧ ᱚᱰᱚᱠ ᱩᱛᱟᱹᱨᱚᱜᱼᱟ᱾ ᱟᱨ ᱵᱟᱵᱟ ᱟᱨ ᱫᱟᱫᱟ ᱦᱚᱲ ᱢᱟ ᱱᱟᱦᱟᱜ ᱯᱩᱨᱟᱹ ᱱᱚᱣᱟ ᱪᱟᱹᱲᱤ ᱵᱮᱱᱟᱣ ᱨᱮ ᱪᱷᱩᱴᱟᱹᱣ ᱨᱮ ᱢᱮᱱᱟᱜ ᱠᱤᱱᱟ, ᱦᱮᱸ ᱵᱟ? ᱟᱨ ᱛᱤᱥ ᱛᱮ ᱠᱚᱢᱯᱞᱤᱴᱚᱜᱼᱟ ᱚᱱᱟ ᱪᱟᱹᱲᱤ ᱛᱟᱵᱚᱱ? ᱦᱚᱸ, ᱛᱮᱦᱮᱧ ᱜᱮ ᱱᱟᱦᱟᱜ ᱨᱟᱠᱟᱵᱟ᱾ ᱛᱮᱦᱮᱧ ᱨᱟᱠᱟᱵᱟ᱾ ᱛᱮᱦᱮᱧ ᱨᱟᱠᱟᱵᱟ? ᱦᱳᱭ, ᱱᱚᱣᱟ ᱠᱚ ᱦᱩᱞ ᱵᱷᱩᱜᱟᱹᱜ ᱠᱟᱛᱮ᱾ ᱦᱳᱭ ᱛᱚ᱾ ᱦᱳᱭ᱾ ᱟᱨ ᱫᱟᱠᱟᱢ ᱡᱚᱢ ᱟᱠᱟᱫ ᱪᱮ ᱵᱟᱝ? ᱦᱚᱸ, ᱫᱟᱠᱟ ᱡᱚᱢ ᱦᱩᱭ ᱟᱠᱟᱱᱟ᱾ ᱟᱪᱪᱷᱟ, ᱯᱩᱨᱟᱹ ᱰᱷᱮᱨ ᱜᱮᱢ ᱡᱚᱢ ᱟᱠᱟᱫ ᱛᱚ ᱛᱮᱦᱮᱧ ᱫᱚ? ᱦᱚᱸ᱾ ᱟᱪᱪᱷᱟ, ᱟᱨ ᱱᱚᱜᱼᱚ ᱱᱚᱝᱠᱟᱱᱟᱜ ᱛᱟᱵᱚᱱ ᱪᱟᱹᱲᱤ ᱱᱚᱰᱮ ᱞᱮ ᱵᱮᱱᱟᱣᱮᱫᱼᱟ, ᱟᱫᱚ ᱵᱟᱭ ᱠᱚᱢᱯᱞᱤᱴ ᱟᱠᱟᱱᱟ᱾ ᱯᱟᱠᱟ ᱯᱟᱠᱤ ᱟᱨ ᱛᱤᱱᱟᱹᱜ ᱫᱤᱱ ᱜᱟᱱ ᱞᱟᱜᱟᱜᱼᱟ ᱵᱟ? ᱦᱚᱸ, ᱯᱞᱟᱥᱴᱟᱨ ᱠᱚᱛᱮ ᱜᱟᱯᱟ ᱢᱤᱫ ᱰᱚᱸᱰᱮᱠ᱾ ᱜᱟᱯᱟ ᱢᱮᱭᱟᱝ ᱠᱚᱛᱮ ᱜᱮ ᱦᱩᱭᱩᱜᱼᱟ? ᱛᱮᱦᱮᱧ ᱱᱟᱦᱟᱜ ᱨᱟᱠᱟᱵ ᱦᱩᱭᱩᱜᱼᱟ ᱱᱚᱣᱟ ᱟᱡᱵᱮᱥᱴᱟᱨ ᱫᱚ᱾ ᱟᱪᱪᱷᱟ, ᱛᱮᱦᱮᱧ ᱨᱟᱠᱟᱵ ᱦᱩᱭᱩᱜᱼᱟ ᱟᱨ ᱜᱟᱯᱟ ᱢᱮᱭᱟᱝ ᱠᱚᱛᱮ ᱜᱮ ᱱᱟᱦᱟᱜ ᱠᱚᱢᱯᱞᱤᱴ ᱦᱩᱭᱩᱜᱼᱟ᱾ ᱦᱳᱭ᱾ ᱟᱪᱪᱷᱟ, ᱴᱷᱤᱠ ᱜᱮᱭᱟ᱾ ᱛᱮᱦᱮᱧ ᱧᱮᱞ ᱜᱮ ᱱᱟᱦᱟᱜ ᱛᱤᱱᱟᱹᱜ ᱯᱞᱟᱥᱴᱟᱨ ᱨᱟᱠᱟᱵ ᱠᱟᱛᱮ᱾ ᱦᱳᱭ ᱛᱚ, ᱟᱨ ᱤᱧ ᱢᱟ ᱱᱟᱦᱟᱜ ᱤᱧ ᱩᱴᱷᱟᱹᱜ ᱠᱟᱱᱟ ᱛᱟᱵᱚᱱ ᱛᱮᱦᱮᱧ ᱥᱟᱺᱜᱤᱧ ᱫᱤᱥᱚᱢ, ᱟᱨ ᱵᱟᱵᱟ ᱛᱟᱹᱠᱤᱱ ᱦᱚᱸ ᱱᱟᱦᱟᱜ ᱱᱚᱜᱼᱚ ᱱᱚᱝᱠᱟ ᱠᱤᱱ ᱪᱷᱩᱴᱟᱹᱣ ᱠᱟᱱᱟ᱾ ᱟᱫᱚ ᱜᱚᱲᱚ ᱵᱟᱲᱟ ᱧᱚᱜ ᱟᱹᱠᱤᱱ ᱠᱟᱹᱱᱟᱹᱧ ᱛᱟᱦᱮᱸᱫ ᱢᱟᱡᱷᱮᱨᱮ ᱢᱟᱡᱷᱮᱨᱮ, ᱦᱮᱸ ᱵᱟ? ᱟᱨ ᱢᱟ ᱛᱚᱵᱮ ᱟᱹᱵᱤᱱ ᱜᱮ ᱱᱟᱦᱟᱜ ᱪᱷᱩᱴᱟᱹᱜ ᱵᱤᱱ, ᱤᱧ ᱫᱩᱧ ᱩᱴᱷᱟᱹᱜ ᱠᱟᱱᱟ᱾ ᱦᱳᱭ, ᱟᱨ ᱟᱭᱳ ᱫᱚ? ᱵᱟᱲᱜᱮ ᱥᱮᱫ᱾ ᱵᱟᱲᱜᱮ ᱥᱮᱫ᱾ ᱭᱳ᱾ ᱪᱮᱫ ᱮᱢ ᱪᱮᱠᱟᱭᱟ? ᱫᱟᱠᱟ ᱞᱩᱧ ᱢᱮ᱾ ᱦᱮᱸ? ᱪᱮᱫ ᱱᱮᱛᱟᱨ ᱯᱮ ᱵᱤᱪᱟᱹᱨ ᱵᱟᱲᱟ ᱟᱠᱟᱜᱼᱟ? ᱱᱮᱛᱟᱨ ᱫᱚ ᱱᱟᱦᱟᱜ ᱤᱧ ᱠᱷᱚᱱᱟᱜ ᱦᱩᱰᱤᱧ ᱵᱤᱴᱤ᱾ ᱦᱮᱸ? ᱪᱮᱫ ᱮᱢ ᱪᱤᱠᱟᱹᱭᱮᱫᱼᱟ? ᱠᱩᱸᱭᱰᱤ ᱥᱟᱞᱟ ᱠᱟᱜ ᱠᱟᱱ ᱫᱚ᱾ ᱠᱩᱸᱭᱰᱤ? ᱦᱮᱸ᱾ ᱫᱟᱠᱟ ᱞᱩ ᱧᱚᱜ ᱢᱮ᱾ ᱟᱨ ᱟᱢ ᱫᱚ ᱫᱟᱠᱟ ᱡᱚᱢ ᱠᱮᱫ? ᱢᱟᱡᱟ, ᱤᱭᱟᱹ, ᱵᱟᱹᱥᱭᱟᱹᱢ ᱫᱟᱠᱟ? ᱦᱳᱭ, ᱵᱟᱡᱟᱱ ᱫᱚ᱾ ᱡᱚᱢ ᱠᱮᱜᱼᱟᱢ? ᱦᱮᱸ᱾ ᱦᱳᱭ ᱛᱚ᱾ ᱵᱟᱵᱟ ᱛᱟᱹᱠᱤᱱ ᱦᱚᱸ ᱮᱢᱟᱜ ᱠᱤᱱᱟ, ᱟᱢ ᱜᱮᱢ ᱛᱟᱭᱚᱢ ᱟᱠᱟᱱᱟ᱾ ᱦᱳᱭ ᱛᱚ᱾ ᱟᱨ ᱠᱩᱸᱭᱰᱤ ᱱᱤᱛᱚᱜ ᱧᱩᱨᱩᱜ ᱠᱟᱱ ᱜᱮᱭᱟ ᱟᱨᱦᱚᱸ? ᱦᱳᱭ᱾ ᱦᱮᱸ? ᱱᱚᱣᱟ ᱫᱚ ᱩᱱᱫᱤᱱᱟᱜ ᱠᱚ, ᱛᱮᱦᱮᱧᱟᱜ ᱫᱚ ᱟᱹᱣᱨᱤ ᱠᱚᱴᱮᱡᱟ᱾ ᱢᱟᱱᱮ ᱠᱩᱸᱭᱰᱤ ᱛᱤᱱᱟᱹᱜ ᱫᱤᱱ ᱧᱩᱨᱩᱜᱼᱟ ᱛᱚᱵᱮ? ᱟᱹᱰᱤ ᱛᱤᱱᱟᱹᱜ ᱫᱤᱱ? ᱟᱫᱚ ᱩᱱᱟᱹᱜ ᱫᱟᱨᱮ ᱜᱮᱛᱚ ᱢᱤᱫᱴᱮᱡ ᱪᱟᱵᱟᱭᱮᱱᱟ, ᱟᱨ ᱢᱤᱫᱴᱮᱡ ᱮᱦᱚᱵ ᱮᱱᱟ, ᱟᱨᱦᱚᱸ ᱟᱨ ᱢᱤᱫᱴᱮᱡ ᱮᱦᱚᱵ, ᱟᱫᱚ ᱪᱟᱵᱟᱭᱮᱱᱟ᱾ ᱦᱮᱸ, ᱦᱮᱸ᱾ ᱚᱱᱟ ᱦᱳᱭ ᱛᱚ᱾ ᱢᱤᱫ ᱫᱷᱟᱣ ᱛᱮᱫᱚ ᱵᱟᱝ ᱩᱰᱩᱠᱚᱜᱼᱟ᱾ ᱟᱪᱪᱷᱟ, ᱴᱷᱤᱠ ᱜᱮᱭᱟ ᱛᱚᱵᱮ, ᱫᱮᱞᱟ ᱞᱩ ᱧᱚᱜ ᱢᱮ᱾ ᱟᱨ ᱟᱭᱳ ᱦᱚᱸ ᱫᱟᱠᱟᱭ ᱞᱩ ᱜᱚᱫ ᱟᱹᱫᱤᱧᱟ ᱛᱟᱵᱚᱱ, ᱥᱤᱵᱤᱞ ᱜᱮ ᱞᱮᱲᱮᱢ ᱞᱮᱲᱮᱢ᱾ ᱟᱨ ᱛᱮᱦᱮᱧᱟᱜ ᱟᱭᱴᱮᱢ ᱠᱚᱫᱚ ᱱᱟᱦᱟᱜ ᱦᱩᱭᱩᱜ ᱠᱟᱱᱟ, ᱱᱚᱣᱟ ᱢᱟ ᱵᱟᱥᱠᱮ ᱢᱟᱹᱰᱤ ᱫᱟᱠᱟ, ᱟᱨ ᱱᱚᱣᱟ ᱫᱚ ᱱᱟᱦᱟᱜ ᱛᱤᱠᱤ ᱥᱤᱢᱵᱤᱞ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱠᱷᱟᱰᱟ ᱟᱨ ᱟᱹᱞᱩ ᱩᱛᱩ, ᱟᱨ ᱱᱚᱣᱟ ᱫᱚ ᱱᱟᱦᱟᱜ ᱠᱷᱟᱰᱟ ᱟᱲᱟᱜ ᱩᱛᱩ᱾ ᱟᱨ ᱪᱮᱫ ᱤᱧ ᱢᱮᱱᱟ, ᱱᱚᱰᱮ ᱫᱚ ᱱᱟᱦᱟᱜ ᱠᱷᱟᱰᱟ ᱥᱩᱢᱩᱝ ᱜᱮ ᱢᱮᱥᱟ ᱟᱠᱟᱫ ᱛᱟᱵᱚᱱ, ᱠᱷᱟᱰᱟ ᱟᱨ ᱟᱹᱞᱩ᱾ ᱟᱨ ᱱᱚᱰᱮ ᱫᱚ ᱱᱟᱦᱟᱜ ᱠᱷᱟᱰᱟ ᱟᱨ ᱠᱷᱟᱰᱟ ᱟᱲᱟᱜ ᱱᱟᱦᱟᱜ, ᱟᱨ ᱵᱤᱞᱟᱹᱛᱤ ᱯᱟᱞᱮᱫ ᱢᱮᱥᱟ ᱟᱠᱟᱫ ᱢᱤᱫᱴᱟᱝ ᱜᱟᱱ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱟᱭᱴᱮᱢ ᱱᱟᱦᱟᱜ ᱥᱤᱵᱤᱞ ᱜᱮ᱾ ᱟᱨ ᱫᱟᱠᱟ ᱠᱚ ᱡᱚᱢ ᱵᱟᱲᱟ ᱦᱩᱭ ᱠᱟᱛᱮᱫ ᱦᱚᱨᱚᱵᱚᱨᱚ ᱦᱚᱨᱚᱵᱚᱨᱚ ᱛᱮ ᱴᱟᱭᱤᱢ ᱛᱟᱵᱚᱱ ᱥᱟᱰᱮᱭᱮᱱᱟ 3ᱴᱟ 13᱾ ᱟᱨ ᱥᱟᱺᱜᱤᱧ ᱫᱤᱥᱚᱢ ᱥᱮᱱᱚᱜ ᱞᱟᱹᱜᱤᱫ ᱛᱮᱫᱚ ᱱᱟᱦᱟᱜ ᱥᱟᱡᱽ ᱥᱟᱯᱲᱟᱣ ᱨᱮᱰᱤ ᱦᱚᱸ ᱱᱟᱦᱟᱜ ᱱᱚᱜᱼᱚᱭ ᱱᱚᱝᱠᱟᱧ ᱨᱮᱰᱤᱭᱮᱱᱟ ᱛᱟᱵᱚᱱ᱾ ᱩᱱᱟᱹᱜ ᱦᱤᱨᱳ ᱠᱚᱫᱚ ᱵᱟᱝ, ᱥᱟᱫᱟ ᱥᱤᱢᱯᱩᱞ ᱫᱷᱟᱨᱟ ᱜᱮ ᱨᱮᱰᱤ ᱦᱩᱭᱱᱟ᱾ ᱟᱨ ᱵᱟᱫ ᱵᱟᱹᱠᱤ ᱵᱮᱰᱤᱝ ᱵᱚᱥᱛᱨᱚ ᱥᱟᱢᱟᱱ ᱠᱚᱫᱚ ᱱᱚᱜᱼᱚᱭ ᱱᱚᱣᱟ ᱵᱮᱜᱽ ᱨᱮ ᱱᱟᱦᱟᱜ ᱯᱮᱠ ᱦᱩᱭᱱᱟ ᱛᱟᱵᱚᱱ᱾ ᱟᱨ ᱱᱚᱜᱼᱚᱭ ᱱᱚᱣᱟ ᱪᱚᱥᱢᱟ ᱱᱟᱦᱟᱜ ᱦᱚᱨᱚᱜ ᱠᱟᱛᱮᱫ ᱤᱧ ᱥᱮᱱᱚᱜᱼᱟ᱾ ᱟᱨ ᱱᱚᱜᱼᱚᱭ ᱱᱚᱣᱟ ᱪᱚᱥᱢᱟ ᱪᱮᱫ ᱞᱮᱠᱟ ᱠᱩᱥᱤᱭᱟᱜ ᱠᱟᱱᱟ ᱪᱮ ᱱᱟᱦᱟᱜ ᱯᱮ ᱵᱟᱝᱟ, ᱠᱚᱢᱮᱱᱴ ᱛᱮ ᱱᱟᱦᱟᱜ ᱯᱮ ᱵᱟᱰᱟᱭ ᱧᱚᱜ ᱦᱚᱪᱚᱧᱟ ᱛᱟᱵᱚᱱ᱾ ᱟᱨ ᱱᱚᱣᱟ ᱪᱚᱥᱢᱟ ᱫᱚ ᱦᱚᱞᱟ ᱨᱟᱭᱨᱚᱝᱯᱩᱨ ᱜᱟᱲ ᱵᱟᱡᱟᱨ ᱨᱤᱧ ᱠᱤᱨᱤᱧ ᱟᱠᱟᱫᱼᱟ, ᱢᱮᱱᱫᱚ 130 ᱴᱟᱠᱟ ᱛᱮ ᱱᱟᱦᱟᱜ᱾ ᱟᱨ ᱱᱚᱣᱟ ᱪᱚᱥᱢᱟ ᱱᱟᱦᱟᱜ ᱦᱚᱨᱚᱜ ᱠᱟᱛᱮᱫ ᱱᱤᱛᱚᱜ ᱤᱧ ᱫᱮᱠᱷᱟᱣ ᱟᱯᱮᱭᱟ᱾ ᱟᱨ ᱴᱷᱤᱠ ᱜᱮᱭᱟ, ᱤᱧ ᱚᱰᱚᱠ ᱩᱛᱟᱹᱨᱚᱜᱼᱟ᱾ ᱟᱨ ᱢᱤᱫᱴᱟᱝ ᱠᱟᱛᱷᱟ ᱵᱟᱹᱧ ᱞᱟᱹᱭ ᱟᱠᱟᱫ ᱯᱮᱭᱟ ᱛᱟᱵᱚᱱ, ᱮᱱᱟᱝ ᱥᱮᱛᱟᱜ ᱵᱮᱲᱟ ᱟᱹᱰᱤ ᱥᱟᱺᱜᱤᱧ ᱫᱤᱥᱚᱢ ᱨᱤᱱᱤᱡ ᱢᱤᱫᱴᱟᱝ ᱟᱹᱰᱤ ᱢᱟᱨᱟᱝ ᱯᱷᱮᱱ ᱯᱷᱚᱞᱳᱭᱤᱝ ᱮ ᱦᱮᱡ ᱥᱮᱴᱮᱨ ᱞᱮᱱᱟ ᱛᱟᱦᱮᱸᱫ᱾ ᱟᱫᱚ ᱦᱮᱡ ᱠᱟᱛᱮᱫ ᱢᱟ ᱟᱡ ᱢᱟ ᱟᱹᱰᱤ ᱢᱚᱱᱮᱨᱮ ᱠᱩᱥᱤ ᱨᱟᱹᱥᱠᱟᱹ ᱵᱩᱡᱷᱟᱹᱣ ᱠᱮᱜᱼᱟ᱾ ᱟᱨ ᱢᱮᱱᱮᱫᱼᱟᱭ, "ᱦᱮᱡ ᱢᱟᱧ ᱦᱮᱡ ᱟᱠᱟᱱ ᱜᱮᱭᱟ, ᱟᱫᱚ ᱟᱢᱟᱜ ᱵᱷᱤᱰᱤᱭᱳ ᱨᱮ ᱠᱟᱹᱴᱤᱡ ᱤᱧᱦᱚᱸ ᱦᱩᱰᱤᱧ ᱫᱷᱟᱨᱟ ᱠᱞᱤᱯ ᱛᱮ ᱩᱫᱩᱜ ᱥᱚᱫᱚᱨ ᱧᱚᱜᱤᱧ ᱢᱮ᱾" ᱟᱫᱚ ᱦᱩᱰᱤᱧ ᱫᱷᱟᱨᱟ ᱠᱞᱤᱯ ᱛᱮᱜᱮ ᱟᱡ ᱥᱟᱶ ᱵᱷᱤᱰᱤᱭᱳ ᱵᱮᱱᱟᱣ ᱦᱩᱭ ᱟᱠᱟᱱᱟ᱾ ᱟᱫᱚ ᱚᱱᱟ ᱵᱷᱤᱰᱤᱭᱳ ᱜᱮ ᱱᱤᱛᱚᱜ ᱤᱧ ᱩᱫᱩᱜ ᱥᱚᱫᱚᱨ ᱧᱚᱜ ᱟᱯᱮᱭᱟ᱾ ᱟᱨ ᱟᱡ ᱦᱚᱸ ᱩᱱᱟᱹᱜ ᱥᱟᱺᱜᱤᱧ ᱫᱤᱥᱚᱢ ᱠᱷᱚᱱᱟᱜ ᱦᱮᱡ ᱟᱠᱟᱱᱟ, ᱟᱡᱟᱜ ᱟᱥᱟ ᱦᱚᱸ ᱵᱟᱢ ᱯᱩᱨᱩᱱ ᱠᱷᱟᱱ ᱚᱱᱟ ᱵᱟᱭ ᱪᱮᱦᱨᱟᱜᱼᱟ ᱪᱮ᱾ ᱟᱫᱚ ᱴᱷᱤᱠ ᱜᱮᱭᱟ, ᱚᱱᱟ ᱦᱩᱰᱤᱧ ᱫᱷᱟᱨᱟ ᱠᱞᱤᱯ ᱜᱮ ᱱᱟᱦᱟᱜ ᱱᱤᱛᱚᱜ ᱤᱧ ᱩᱫᱩᱜ ᱥᱚᱫᱚᱨ ᱧᱚᱜ ᱟᱯᱮᱭᱟ᱾ ᱢᱮᱱᱫᱚ ᱵᱮᱝᱜᱚᱞ ᱫᱤᱥᱚᱢ ᱠᱷᱚᱱᱟᱜ ᱦᱮᱡ ᱟᱠᱟᱱᱟ᱾ ᱟᱨ ᱱᱩᱭ ᱱᱟᱦᱟᱜ ᱫᱩᱲᱩᱵ ᱟᱠᱟᱱᱟ ᱛᱟᱵᱚᱱ ᱱᱤᱛᱚᱜ᱾ ᱢᱮᱱᱫᱚ ᱱᱟᱦᱟᱜ ᱵᱮᱝᱜᱚᱞ ᱫᱤᱥᱚᱢ ᱪᱮᱫ ᱟᱹᱛᱩ? ᱵᱮᱝᱜᱚᱞ ᱫᱤᱥᱚᱢ ᱨᱟᱱᱤᱥᱟᱭᱮᱨ᱾ ᱨᱟᱱᱤᱥᱟᱭᱮᱨ᱾ ᱢᱤᱴᱷᱟᱱᱤ ᱨᱟᱱᱤᱥᱟᱭᱮᱨ᱾ ᱟᱪᱪᱷᱟ, ᱚᱱᱟ ᱫᱚ ᱚᱠᱟ ᱰᱤᱥᱴᱨᱤᱠᱴ ᱨᱮ ᱯᱟᱲᱟᱜ ᱠᱟᱱᱟ? ᱟᱥᱟᱱᱥᱳᱞ᱾ ᱟᱥᱟᱱᱥᱳᱞ, ᱟᱪᱪᱷᱟ᱾ ᱢᱟᱱᱮ ᱱᱟᱦᱟᱜ ᱦᱮᱡ ᱟᱠᱟᱱᱟᱭ ᱛᱟᱵᱚᱱ ᱱᱟᱦᱟᱜ, ᱢᱮᱱᱫᱚ ᱱᱟᱦᱟᱜ ᱠᱩᱥᱢᱤ ᱟᱹᱛᱩ ᱵᱟᱪᱮ? ᱠᱩᱥᱢᱤ ᱟᱹᱛᱩ ᱱᱟᱦᱟᱜ ᱯᱮᱲᱟ᱾ ᱟᱨ ᱟᱹᱰᱤ ᱫᱤᱱ ᱠᱷᱚᱱᱟᱜ ᱜᱮ ᱱᱚᱰᱮ ᱦᱤᱡᱩᱜ ᱥᱟᱱᱟᱭᱮ ᱠᱟᱱᱟ ᱛᱟᱦᱮᱸᱫ᱾ ᱟᱫᱚ ᱢᱮᱱᱮᱫᱼᱟᱭ, ᱛᱮᱦᱮᱧ ᱫᱚ ᱡᱟᱦᱟᱸ ᱞᱮᱠᱟ ᱛᱮᱜᱮᱧ ᱥᱮᱴᱮᱨᱚᱜ ᱜᱮᱭᱟ᱾ ᱟᱫᱚ ᱚᱱᱟ ᱦᱤᱥᱟᱹᱵ ᱛᱮ ᱱᱟᱦᱟᱜ ᱥᱮᱴᱮᱨ ᱟᱠᱟᱱᱟ᱾ ᱱᱩᱠᱤᱱ ᱫᱟᱫᱟ ᱦᱚᱲ ᱛᱟᱹᱠᱤᱱ ᱥᱟᱞᱟᱜ ᱜᱮ ᱱᱟᱦᱟᱜ ᱦᱮᱡ ᱡᱚᱦᱟᱨ ᱜᱮ᱾ ᱟᱨ ᱱᱩᱠᱤᱱ ᱫᱟᱫᱟ ᱛᱟᱹᱠᱤᱱ ᱫᱚ ᱱᱟᱦᱟᱜ ᱦᱩᱭᱩᱜ ᱠᱟᱱᱟ ᱠᱤᱱ ᱠᱩᱥᱢᱤ ᱟᱹᱛᱩ ᱨᱮᱱ ᱱᱟᱦᱟᱜ, ᱢᱮᱱᱫᱚ ᱟᱞᱮ ᱟᱹᱛᱩ ᱠᱷᱚᱱᱟᱜ ᱯᱟᱠᱟᱯᱟᱠᱤ 7 ᱠᱤᱞᱳᱢᱤᱴᱟᱨ ᱜᱟᱱ ᱦᱩᱭᱩᱜᱼᱟ ᱥᱮ᱾ ᱠᱩᱥᱢᱤ ᱟᱹᱛᱩ ᱢᱮᱱᱫᱚ ᱱᱟᱦᱟᱜ ᱚᱸᱰᱮ ᱦᱚᱸ ᱟᱹᱰᱤ ᱢᱟᱨᱟᱝ ᱯᱷᱩᱴᱵᱚᱞ ᱴᱩᱨᱱᱟᱢᱮᱱᱴ ᱦᱩᱭᱩᱜᱼᱟ, ᱟᱹᱰᱤ ᱯᱷᱮᱢᱟᱥ ᱴᱩᱨᱱᱟᱢᱮᱱᱴ ᱠᱩᱥᱢᱤ ᱟᱹᱛᱩ, ᱰᱤᱥᱮᱢᱵᱚᱨ 15 ᱠᱷᱚᱱᱟᱜ ᱦᱩᱭᱩᱜᱼᱟ᱾ ᱟᱫᱚ ᱚᱱᱟ ᱟᱹᱛᱩ ᱨᱮᱱ ᱱᱩᱠᱤᱱ ᱫᱟᱫᱟ ᱦᱚᱲ ᱛᱟᱹᱠᱤᱱ ᱫᱚ ᱱᱟᱦᱟᱜ, ᱟᱫᱚ ᱱᱩᱠᱤᱱ ᱫᱟᱫᱟ ᱦᱚᱲ ᱛᱮᱠᱚ ᱚᱲᱟᱜ ᱜᱮ ᱱᱟᱦᱟᱜ ᱱᱩᱭ ᱵᱮᱝᱜᱚᱞ ᱫᱤᱥᱚᱢ ᱨᱤᱱᱤᱡ ᱫᱚ ᱱᱟᱦᱟᱜ ᱦᱮᱡ ᱥᱮᱴᱮᱨ ᱟᱠᱟᱱᱟ ᱯᱮᱲᱟ ᱨᱩᱯ ᱛᱮ ᱱᱟᱦᱟᱜ᱾ ᱟᱫᱚ ᱫᱟᱫᱟ ᱛᱟᱹᱠᱤᱱ ᱜᱮ ᱢᱮᱛᱟ ᱠᱤᱱ ᱠᱟᱱᱟ, "ᱩᱱᱠᱩ ᱚᱲᱟᱜ ᱤᱫᱤᱧ ᱵᱤᱱ᱾" ᱟᱫᱚ ᱱᱩᱠᱤᱱ ᱫᱟᱫᱟ ᱛᱟᱹᱠᱤᱱ ᱜᱮ ᱱᱟᱦᱟᱜ ᱠᱤᱱ ᱟᱹᱜᱩ ᱟᱠᱟᱫᱮᱭᱟ᱾ ᱟᱨ ᱦᱮᱡ ᱮᱱᱟᱭ ᱟᱹᱰᱤ ᱠᱩᱥᱤ᱾ ᱪᱮᱫ ᱞᱮᱠᱟ ᱠᱩᱥᱤ ᱨᱟᱹᱥᱠᱟᱹ ᱪᱮᱫ ᱞᱮᱠᱟᱢ ᱵᱩᱡᱷᱟᱹᱣ? ᱨᱟᱹᱥᱠᱟᱹ, ᱮᱠᱫᱚᱢ ᱨᱟᱹᱥᱠᱟᱹ ᱵᱟᱝ ᱥᱟᱢᱵᱲᱟᱜ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱱᱚᱜᱼᱚ ᱱᱚᱝᱠᱟ ᱥᱟᱹᱨᱫᱤ ᱥᱤᱛᱩᱝ, ᱥᱟᱹᱨᱫᱤ ᱥᱤᱛᱩᱝ ᱱᱟᱦᱟᱜ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱠᱩᱥᱤᱧ ᱵᱩᱡᱷᱟᱹᱣ ᱠᱮᱜᱼᱟ ᱥᱟᱺᱜᱤᱧ ᱫᱤᱥᱚᱢ ᱠᱷᱚᱱᱟᱜ ᱦᱮᱡ ᱥᱮᱴᱮᱨ ᱠᱟᱛᱮᱫ᱾ ᱟᱫᱚ ᱴᱷᱤᱠ ᱜᱮᱭᱟ, ᱵᱷᱤᱰᱤᱭᱳ ᱫᱚ ᱱᱟᱦᱟᱜ ᱱᱮᱰᱮ ᱜᱤᱧ ᱢᱩᱪᱟᱹᱫ ᱦᱟᱛᱟᱲᱮᱜᱼᱟ᱾ ᱠᱟᱹᱴᱤᱡ ᱱᱤᱛᱚᱜ ᱢᱤᱫ ᱵᱟᱨ ᱯᱚᱫ ᱠᱟᱛᱷᱟ ᱜᱮ ᱱᱟᱦᱟᱜ ᱞᱮ ᱨᱚᱯᱚᱲ ᱵᱟᱲᱟ ᱧᱚᱜᱚᱜᱼᱟ, ᱟᱨ ᱤᱱᱟᱹ ᱯᱚᱨᱮ ᱱᱟᱦᱟᱜ ᱵᱷᱤᱰᱤᱭᱳ ᱵᱚ ᱡᱚᱲᱟᱣᱟ᱾ A few moments later. ᱟᱨ ᱴᱷᱤᱠ ᱜᱮᱭᱟ ᱛᱚᱵᱮ ᱛᱟᱵᱚᱱ, ᱤᱧ ᱦᱚᱸ ᱱᱤᱛᱚᱜ ᱫᱚ ᱵᱟᱹᱭ ᱵᱟᱹᱭ ᱛᱤᱧ ᱚᱰᱚᱠ ᱩᱛᱟᱹᱨ ᱞᱮᱱ ᱜᱮ᱾ ᱟᱨ ᱟᱹᱰᱤ ᱥᱟᱺᱜᱤᱧ ᱫᱤᱥᱚᱢ ᱦᱚᱨ ᱱᱤᱛᱚᱜ ᱵᱟᱹᱭ ᱵᱟᱹᱭ ᱛᱤᱧ ᱠᱷᱟᱴᱚ ᱤᱫᱤᱭᱟ᱾ ᱟᱨ ᱦᱚᱞᱟ ᱛᱟᱵᱚᱱ ᱨᱟᱭᱨᱚᱝᱯᱩᱨ ᱜᱟᱲ ᱵᱟᱡᱟᱨ ᱨᱮ ᱡᱟᱦᱟᱸ 130 ᱴᱟᱠᱟ ᱛᱮ ᱪᱚᱥᱢᱟᱧ ᱠᱤᱨᱤᱧ ᱞᱟᱜᱼᱟ, ᱚᱱᱟ ᱪᱚᱥᱢᱟ ᱱᱤᱛᱚᱜ ᱤᱧ ᱦᱚᱨᱚᱜ ᱟᱠᱟᱫᱼᱟ᱾ ᱟᱨ ᱪᱮᱫ ᱞᱮᱠᱟ ᱛᱟᱵᱚᱱ ᱤᱧ ᱧᱮᱞᱚᱜ ᱠᱟᱱᱟ, ᱠᱚᱢᱮᱱᱴ ᱛᱮ ᱱᱟᱦᱟᱜ ᱤᱧ ᱦᱚᱸᱯᱮ ᱵᱟᱲᱟᱭ ᱧᱚᱜ ᱦᱚᱪᱚᱧᱟ᱾ ᱟᱨ ᱱᱚᱣᱟ ᱜᱟᱹᱰᱤ ᱛᱮᱜᱮ ᱱᱟᱦᱟᱜ ᱨᱟᱭᱨᱚᱝᱯᱩᱨ ᱜᱟᱲ ᱵᱟᱡᱟᱨ ᱫᱚ ᱱᱟᱦᱟᱜ ᱤᱧ ᱥᱮᱱᱚᱜᱼᱟ᱾ ᱟᱨ ᱚᱸᱰᱮ ᱠᱷᱚᱱᱟᱜ ᱱᱟᱦᱟᱜ ᱜᱟᱹᱰᱤ ᱛᱮ ᱱᱟᱦᱟᱜ ᱞᱮ ᱥᱮᱱᱚᱜᱼᱟ᱾ ᱟᱨ ᱮᱠᱪᱩᱭᱮᱞᱤ ᱫᱟᱫᱟ ᱦᱚᱲ ᱛᱟᱠᱚ ᱠᱚ ᱢᱤᱛᱟᱹᱧ ᱠᱟᱱ ᱜᱮᱫᱚ, "ᱚᱲᱟᱜ ᱜᱮᱞᱮ ᱥᱮᱱᱚᱜᱼᱟ ᱵᱟᱠᱷᱟᱱ, ᱟᱨ ᱚᱲᱟᱜ ᱠᱷᱚᱱᱟᱜ ᱞᱮ ᱟᱹᱜᱩ ᱢᱮᱭᱟ᱾" ᱟᱫᱚᱧ ᱢᱮᱛᱟ ᱠᱚ ᱠᱟᱱᱟ, "ᱚᱲᱟᱜ ᱫᱚ ᱟᱞᱚᱯᱮ ᱦᱤᱡᱩᱜᱼᱟ, ᱤᱧ ᱜᱮ ᱱᱚᱣᱟ ᱜᱟᱹᱰᱤ ᱛᱮ ᱨᱟᱭᱨᱚᱝᱯᱩᱨ ᱜᱟᱲ ᱵᱟᱡᱟᱨ ᱤᱧ ᱥᱮᱱᱚᱜᱼᱟ, ᱟᱨ ᱛᱤᱱᱟᱹᱜ ᱯᱮ ᱦᱚᱞᱚ ᱠᱚᱪᱚᱜ ᱚᱱᱟ ᱦᱤᱥᱟᱹᱵ ᱛᱮ ᱫᱟᱫᱟ ᱦᱚᱲ ᱛᱮᱠᱚ, ᱵᱚᱠᱚᱧ ᱦᱚᱲ ᱛᱮᱠᱚ ᱠᱚ ᱱᱟᱦᱟᱜ, ᱵᱚᱠᱚᱧ ᱛᱮᱠᱚ ᱠᱚᱧ ᱢᱟᱱᱟ ᱠᱮᱫ ᱠᱚᱣᱟ, ᱟᱞᱚᱯᱮ ᱦᱤᱡᱩᱜᱼᱟ, ᱤᱧ ᱜᱮ ᱱᱟᱦᱟᱜ ᱱᱚᱣᱟ ᱵᱟᱭᱤᱠ ᱛᱮ ᱱᱟᱦᱟᱜ ᱤᱧ ᱥᱮᱱᱚᱜᱼᱟ᱾" ᱟᱨ ᱦᱮᱸ ᱵᱟ, ᱢᱟ ᱛᱚᱵᱮᱧ ᱥᱮᱱᱚᱜ ᱠᱟᱱᱟ᱾ ᱪᱟᱞᱟᱜ ᱠᱟᱱᱟᱢ? ᱦᱳᱭ, ᱟᱨ ᱪᱷᱩᱴᱤᱜ ᱵᱤᱱ᱾ ᱦᱳᱭ ᱛᱚ, ᱪᱷᱩᱴᱤᱜ ᱟᱹᱞᱤᱧ᱾ ᱯᱩᱨᱟᱹ ᱜᱚᱴᱟ ᱥᱮᱫ ᱩᱛᱟᱹᱨ ᱵᱤᱱ ᱠᱟᱹᱢᱤ ᱠᱮᱫ ᱫᱚ, ᱥᱤᱛᱩᱝ ᱦᱚᱸ ᱵᱟᱹᱵᱤᱱ ᱢᱟᱱᱟᱣ ᱵᱟᱛᱟᱣᱮᱫᱼᱟ᱾ ᱦᱳᱭ, ᱟᱫᱚ ᱟᱫᱷᱟ ᱠᱟᱛᱮ ᱚᱠᱟ ᱞᱮᱠᱟᱧ ᱵᱟᱹᱜᱤᱜᱼᱟ? ᱦᱳᱭ, ᱚᱱᱟ ᱞᱤᱧ ᱯᱩᱨᱟᱹᱣ ᱧᱚᱜ ᱠᱟᱜᱼᱟ᱾ ᱯᱩᱨᱟᱹᱣ ᱧᱚᱜ ᱠᱟᱜ ᱵᱤᱱ? ᱦᱳᱭ᱾ ᱟᱪᱪᱷᱟ, ᱛᱮᱦᱮᱧ ᱫᱚ, ᱟᱫᱚ ᱛᱮᱦᱮᱧ ᱜᱮ ᱟᱡᱵᱮᱥᱴᱟᱨ ᱞᱟᱜᱟᱜᱼᱟ ᱪᱮ ᱛᱮᱦᱮᱧ ᱫᱚ ᱵᱟᱝ? ᱛᱮᱦᱮᱧ ᱫᱚ ᱦᱟᱯᱮ ᱵᱟᱭ ᱥᱚᱢᱵᱷᱚᱵ ᱜᱚᱫᱚᱜ ᱞᱮᱠᱟ ᱵᱩᱡᱷᱟᱹᱜ ᱠᱟᱱᱟ ᱪᱮ? ᱟᱹᱭᱩᱵ ᱠᱚᱛᱮ ᱞᱤᱧ ᱪᱮᱥᱴᱟ ᱢᱟ ᱟᱹᱭᱩᱵ ᱠᱚᱛᱮ ᱪᱮᱥᱴᱟ ᱦᱩᱭᱩᱜᱼᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ ᱢᱟ᱾ ᱦᱳᱭ᱾ ᱟᱨ ᱦᱤᱡᱩᱜ ᱡᱚᱠᱷᱚᱱ ᱫᱚ ᱱᱟᱦᱟᱜ ᱵᱟᱠᱷᱟᱱ ᱫᱚ ᱦᱮᱲᱮᱢ ᱞᱟᱹᱰᱩ ᱫᱚ ᱯᱩᱨᱟᱹ ᱥᱯᱮᱥᱟᱞ ᱤᱧ ᱟᱹᱜᱩ ᱛᱚᱨᱟᱭᱟ᱾ ᱦᱳᱭ, ᱚᱱᱟ ᱡᱮᱢᱚᱱ ᱟᱹᱜᱩ ᱛᱚᱨᱟᱭ ᱢᱮ᱾ ᱟᱨ ᱤᱭᱟᱹ ᱫᱚ ᱵᱟᱝ, ᱱᱚᱣᱟ ᱪᱚᱥᱢᱟᱧ ᱞᱟᱜᱟᱣ ᱠᱟᱜ ᱫᱚ ᱪᱮᱫ ᱞᱮᱠᱟ, ᱦᱤᱨᱳ ᱫᱷᱟᱨᱟ ᱧᱮᱞᱚᱜ ᱠᱟᱱᱟ ᱥᱮ ᱵᱟᱝ? ᱦᱳᱭ, ᱴᱷᱤᱠ ᱜᱮᱭᱟ᱾ ᱦᱮᱸ? ᱦᱤᱨᱳ ᱧᱮᱞᱚᱜ ᱠᱟᱱᱟ ᱛᱚ? ᱦᱮᱸ᱾ ᱥᱟᱹᱨᱤ ᱪᱮ ᱠᱷᱟᱹᱞᱤ ᱮᱲᱮᱧ ᱠᱟᱱᱟᱢ? ᱴᱷᱤᱠ ᱜᱮᱭᱟ᱾ ᱯᱟᱪᱮᱫ ᱢᱚᱱᱮ ᱵᱷᱩᱞᱟᱹᱣ ᱞᱮᱠᱟᱢ ᱮᱲᱮᱧ ᱠᱟᱱ ᱠᱷᱟᱱ᱾ ᱵᱟᱝ᱾ ᱵᱟᱢ ᱮᱲᱮᱧ ᱠᱟᱱᱟ ᱛᱚ? ᱵᱟᱝ᱾ ᱮᱱᱠᱷᱟᱱ ᱵᱟᱹᱦᱩᱧ ᱧᱟᱢ ᱩᱛᱟᱹᱨ ᱠᱚᱜᱮᱭᱟ? ᱦᱚᱸ᱾ ᱦᱮᱸ, ᱱᱚᱣᱟ ᱪᱚᱥᱢᱟ ᱦᱚᱨᱚᱜ ᱛᱮ ᱧᱟᱢ ᱩᱛᱟᱹᱨ ᱠᱚᱜᱮᱭᱟ? ᱧᱟᱢᱚᱜ ᱟᱠᱚ, ᱪᱤᱠᱟᱹ ᱵᱟᱠᱚ ᱧᱟᱢᱚᱜᱼᱟ? ᱟᱪᱪᱷᱟ, ᱴᱷᱤᱠ ᱜᱮᱭᱟ ᱵᱷᱟᱭ, ᱤᱧ ᱦᱚᱸ ᱵᱟᱵᱟ ᱠᱟᱹᱴᱤᱡ ᱤᱧ ᱢᱚᱡᱟ ᱡᱚᱠᱤ ᱠᱟᱱᱟ, ᱢᱚᱡᱟ ᱢᱚᱡᱟ᱾ ᱟᱫᱚ ᱴᱷᱤᱠ ᱜᱮᱭᱟ ᱵᱟ ᱛᱚᱵᱮ ᱢᱟ, ᱦᱮᱸ? ᱦᱳᱭ ᱢᱟ᱾ ᱦᱳᱭ ᱢᱟ, ᱠᱟᱹᱢᱤ ᱨᱮ ᱪᱷᱩᱴᱟᱹᱜ ᱵᱤᱱ᱾ ᱦᱳᱭ᱾ ᱤᱭᱳ, ᱢᱟ ᱛᱚᱵᱮ, ᱦᱮᱸ? ᱤᱧ ᱦᱚᱸ ᱟᱹᱰᱤ ᱥᱟᱺᱜᱤᱧ ᱫᱤᱥᱚᱢᱤᱧ ᱩᱴᱷᱟᱹᱜ ᱠᱟᱱᱟ᱾ ᱦᱳᱭ ᱵᱟ, ᱟᱫᱚ ᱤᱭᱟᱹ ᱜᱮ, ᱪᱮᱫ ᱠᱷᱮᱞ ᱜᱮ ᱪᱮ ᱪᱮᱫ ᱞᱮᱠᱟ? ᱪᱮᱫ? ᱵᱚᱞ ᱠᱷᱮᱞ ᱜᱮ ᱪᱮ ᱪᱮᱫ ᱞᱮᱠᱟ? ᱠᱷᱮᱞ ᱫᱚ ᱵᱟᱝᱟ, ᱵᱟᱹᱦᱩ ᱟᱹᱜᱩ᱾ ᱦᱮᱸ, ᱦᱳᱭ ᱛᱚᱵᱮ ᱵᱟ, ᱟᱹᱜᱩᱭ ᱠᱷᱟᱱ ᱟᱹᱰᱤ ᱨᱟᱹᱥᱠᱟᱹᱧ ᱵᱩᱡᱷᱟᱹᱣᱟ᱾ ᱟᱹᱰᱤ ᱨᱟᱹᱥᱠᱟᱹᱧ ᱵᱩᱡᱷᱟᱹᱣᱟ᱾ ᱵᱟᱹᱦᱩ ᱟᱹᱜᱩ ᱫᱚ ᱵᱟᱝᱟ᱾ ᱤᱭᱟᱹ, ᱵᱟᱯᱞᱟ ᱚᱲᱟᱜ᱾ ᱦᱮᱸ, ᱵᱟᱯᱞᱟ ᱚᱲᱟᱜ᱾ ᱦᱳᱭ, ᱞᱟᱹᱭ ᱩᱛᱟᱹᱨᱟᱹᱧ ᱛᱟᱵᱚᱱ᱾ ᱦᱳᱭ, ᱮᱠᱪᱩᱭᱮᱞᱤ ᱤᱧ ᱢᱮᱱᱮᱫᱼᱟ, ᱤᱭᱟᱹ ᱛᱟᱨᱟ ᱠᱚ᱾ ᱦᱳᱭ, ᱟᱫᱚ ᱮᱠᱪᱩᱭᱮᱞᱤ ᱤᱧ ᱢᱮᱱᱮᱫᱼᱟ, ᱞᱟᱹᱭ ᱟᱯᱮᱭᱟ ᱱᱟᱦᱟᱜ ᱤᱧ ᱛᱚ ᱛᱟᱭᱱᱚᱢ ᱫᱷᱟᱨᱟ ᱛᱤᱧ ᱢᱮᱱᱮᱫ ᱛᱟᱦᱮᱸᱫ ᱫᱚ, ᱟᱫᱚ ᱞᱟᱹᱭ ᱩᱛᱟᱹᱨ ᱟᱯᱮ ᱠᱟᱹᱱᱟᱹᱧ ᱛᱟᱵᱚᱱ᱾ ᱵᱟᱯᱞᱟ ᱚᱲᱟᱜ ᱱᱟᱦᱟᱜ ᱤᱧ ᱥᱮᱱᱚᱜ ᱠᱟᱱᱟ, ᱵᱟᱹᱦᱩ ᱟᱹᱜᱩ ᱠᱚᱫᱚ ᱵᱟᱝᱟ᱾ ᱟᱨ ᱱᱚᱣᱟ ᱪᱚᱥᱢᱟᱧ ᱦᱚᱨᱚᱜ ᱟᱠᱟᱫ ᱫᱚ ᱪᱮᱫ ᱞᱮᱠᱟ, ᱦᱤᱨᱳ ᱧᱮᱞᱚᱜ ᱠᱟᱱᱟ ᱥᱮ ᱵᱟᱝ? ᱟᱹᱰᱤ ᱦᱤᱨᱳ ᱜᱮ ᱵᱟᱝ᱾ ᱯᱩᱨᱟᱹ ᱦᱤᱨᱳ? ᱵᱟᱵᱟ, ᱛᱚᱵᱮ ᱫᱚ ᱟᱢ ᱵᱟᱠᱷᱨᱟ ᱫᱚ ᱡᱟᱦᱟᱸ ᱛᱤᱱᱟᱹᱜ ᱦᱮᱲᱮᱢ ᱞᱟᱹᱰᱩ ᱟᱹᱜᱩ ᱠᱟᱫ ᱚᱱᱟ ᱠᱷᱚᱱᱟᱜ ᱰᱚᱵᱚᱞ ᱤᱧ ᱟᱹᱜᱩᱭᱟ᱾ ᱦᱳᱭ, ᱛᱚᱵᱮ ᱟᱹᱜᱩ ᱛᱚᱨᱟᱭ ᱢᱮ᱾ ᱦᱮᱸ᱾ ᱴᱷᱤᱠ ᱜᱮᱭᱟ ᱛᱚᱵᱮ ᱛᱟᱵᱚᱱ, ᱤᱧ ᱩᱴᱷᱟᱹᱣ ᱩᱛᱟᱹᱨᱚᱜᱼᱟ ᱟᱨ ᱵᱷᱤᱰᱤᱭᱳ ᱨᱮ ᱡᱚᱲᱟᱣ ᱛᱟᱦᱮᱱ ᱯᱮ᱾ ᱛᱮᱦᱮᱧᱟᱜ ᱵᱷᱤᱰᱤᱭᱳ ᱦᱚᱸ ᱟᱹᱰᱤ ᱤᱱᱴᱟᱨᱮᱥᱴᱤᱝ ᱜᱮ ᱱᱟᱦᱟᱜ ᱦᱩᱭᱩᱜ ᱠᱟᱱ ᱜᱮᱭᱟ, ᱵᱟᱭ ᱪᱟᱵᱟ ᱟᱠᱟᱱ ᱜᱮᱭᱟ᱾ ᱛᱚ ᱴᱷᱤᱠ ᱜᱮᱭᱟ, ᱱᱤᱛᱚᱜ ᱫᱚᱧ ᱢᱩᱪᱟᱹᱫ ᱦᱟᱛᱟᱲᱮᱜᱼᱟ᱾ ᱟᱨ ᱱᱤᱛᱚᱜ ᱛᱟᱵᱚᱱ ᱦᱟᱸᱜ ᱴᱟᱭᱤᱢ ᱵᱟᱡᱟᱣ ᱜᱚᱫ ᱟᱠᱟᱱᱟ 4:30, ᱟᱨ ᱱᱤᱛᱚᱜ ᱫᱚ ᱱᱟᱦᱟᱜ ᱥᱮᱴᱮᱨ ᱦᱩᱭ ᱟᱠᱟᱱᱟ ᱢᱩᱦᱩᱞᱰᱤᱦᱟᱹ ᱪᱷᱚᱠᱚ, ᱢᱮᱱᱫᱚ ᱱᱟᱦᱟᱜ ᱱᱩᱭ ᱫᱟᱫᱟ ᱱᱟᱦᱟᱜ ᱮ ᱛᱟᱦᱮᱱ ᱠᱟᱱᱟ ᱢᱩᱦᱩᱞᱰᱤᱦᱟᱹ ᱪᱷᱚᱠᱚ ᱥᱩᱨ, ᱢᱮᱱᱫᱚ ᱱᱟᱦᱟᱜ ᱡᱟᱢᱫᱟ 11 ᱠᱮᱢᱯ ᱨᱮ᱾ ᱟᱨ ᱱᱚᱣᱟ ᱤᱧᱟᱹᱜ ᱵᱟᱭᱤᱠ ᱱᱟᱦᱟᱜ ᱡᱟᱦᱟᱸ ᱛᱟᱵᱚᱱ, ᱱᱚᱣᱟ ᱵᱟᱭᱤᱠ ᱫᱚ ᱱᱟᱦᱟᱜ ᱱᱩᱭ ᱫᱟᱫᱟ ᱴᱷᱮᱱ ᱱᱟᱦᱟᱜ ᱤᱧ ᱵᱟᱹᱜᱤᱭᱟᱜᱼᱟ᱾ ᱟᱨ ᱱᱩᱭ ᱫᱟᱫᱟ ᱦᱟᱸᱜ ᱦᱮᱭᱟᱨ ᱥᱴᱟᱭᱤᱞ ᱦᱚᱸ ᱯᱩᱨᱟᱹᱯᱩᱨᱤ ᱪᱮᱧᱡᱽ ᱟᱠᱟᱫᱼᱟ᱾ ᱫᱟᱫᱟ, ᱪᱮᱫ ᱦᱤᱥᱟᱹᱵ ᱛᱮᱢ ᱪᱮᱧᱡᱽ ᱟᱠᱟᱫᱟ? ᱫᱤᱱ ᱢᱤᱫᱴᱟᱝ ᱦᱮᱭᱟᱨ ᱥᱴᱟᱭᱤᱞ ᱠᱟᱛᱮ ᱛᱟᱦᱮᱸ ᱵᱟᱝ ᱦᱩᱭᱩᱜ ᱠᱟᱱᱟ᱾ ᱵᱷᱤᱱᱟᱹ ᱵᱷᱤᱱᱟᱹ ᱪᱮᱧᱡᱽ ᱦᱩᱭᱩᱜᱼᱟ᱾ ᱪᱮᱫ ᱠᱚ ᱨᱳᱦᱤᱛ ᱠᱟᱱᱟ ᱚᱲᱟᱜ ᱨᱮ? ᱵᱟᱝ ᱫᱟᱫᱟ, ᱨᱳᱦᱤᱛ ᱫᱚ᱾ ᱚᱲᱟᱜ ᱨᱮ ᱵᱟᱠᱚ ᱨᱳᱦᱤᱛ ᱠᱟᱱᱟ ᱱᱤᱛᱚᱜ? ᱟᱨ ᱱᱚᱣᱟ ᱜᱟᱹᱰᱤ ᱛᱚᱵᱮᱧ ᱵᱟᱹᱜᱤᱭᱟᱢ ᱠᱟᱱᱟ᱾ ᱴᱷᱤᱠ ᱜᱮᱭᱟ᱾ ᱟᱨ ᱯᱩᱨᱟᱹ ᱞᱟᱜᱟ ᱵᱟᱲᱟ ᱦᱤᱨᱳ ᱦᱟᱛᱟᱲ᱾ ᱟᱹᱰᱤ ᱦᱤᱨᱳ ᱪᱚᱥᱢᱟ ᱠᱤᱨᱤᱧ᱾ ᱦᱳᱭ ᱫᱟᱫᱟ᱾ ᱦᱤᱨᱳ, ᱦᱤᱨᱳ, ᱦᱤᱨᱳ ᱜᱮ ᱧᱮᱞᱚᱜᱼᱟ᱾ ᱤᱧ ᱫᱚᱧ ᱦᱚᱨᱚᱜ ᱟᱠᱟᱫᱼᱟ, ᱵᱷᱤᱰᱤᱭᱳ ᱦᱚᱸᱧ ᱵᱮᱱᱟᱣ ᱟᱠᱟᱫᱼᱟ᱾ ᱚᱱᱟ ᱫᱚ ᱦᱟᱸᱜ ᱤᱱᱥᱴᱟᱜᱨᱟᱢ ᱨᱮ ᱦᱟᱸᱜ ᱟᱲᱟᱜᱟ ᱛᱟᱵᱚᱱ ᱦᱟᱸᱜ ᱵᱷᱤᱰᱤᱭᱳ, ᱢᱟᱱᱮ ᱨᱤᱞᱥ ᱵᱷᱤᱰᱤᱭᱳ ᱦᱟᱸᱜ ᱤᱧ ᱵᱮᱱᱟᱣ ᱟᱠᱟᱫᱼᱟ ᱱᱚᱣᱟ ᱪᱚᱥᱢᱟ ᱦᱚᱨᱚᱜ ᱠᱟᱛᱮ ᱦᱟᱸᱜ᱾ ᱟᱫᱚ ᱛᱮᱦᱮᱧ ᱫᱚ ᱦᱟᱸᱜ ᱵᱟᱹᱧ ᱯᱳᱥᱴᱟ ᱯᱟᱞᱮ, ᱜᱟᱯᱟ ᱥᱮᱫ ᱦᱟᱸᱜ ᱤᱧ ᱯᱳᱥᱴᱟ᱾ ᱟᱫᱚ ᱧᱮᱞ ᱜᱮ ᱴᱟᱴᱠᱟ ᱞᱟᱹᱠᱛᱤ ᱯᱟᱲᱟᱜ ᱠᱷᱟᱱ ᱛᱮᱦᱮᱧ ᱚᱱᱟᱧ ᱯᱳᱥᱴ ᱦᱚᱸᱧ ᱫᱟᱲᱮᱭᱟᱜᱼᱟ, ᱵᱟᱠᱷᱟᱱ ᱜᱟᱯᱟ ᱩᱛᱟᱹᱨ ᱴᱷᱟᱹᱣᱠᱟᱹ ᱵᱟᱹᱪᱩᱜᱼᱟ᱾ ᱟᱨ ᱱᱚᱣᱟ ᱪᱚᱥᱢᱟ ᱠᱟᱹᱴᱤᱡ ᱦᱚᱨᱚᱜ ᱧᱚᱜ ᱢᱮ᱾ 130 ᱴᱟᱠᱟ ᱫᱟᱢ, 130 ᱴᱟᱠᱟ᱾ ᱢᱟᱱᱮ ᱦᱟᱭ ᱠᱳᱣᱟᱞᱤᱴᱤ᱾ ᱫᱟᱫᱟ, ᱱᱤᱛᱚᱜ ᱫᱚ ᱟᱨ ᱢᱤᱫ ᱫᱤᱱ ᱟᱨᱚ ᱦᱩᱭᱩᱜᱼᱟ᱾ ᱢᱤᱫ ᱫᱤᱱ ᱟᱨ ᱦᱚᱨᱚᱜᱟ᱾ ᱦᱮᱸ? ᱟᱨ ᱢᱤᱫ ᱫᱤᱱ᱾ ᱟᱨ ᱢᱤᱫ ᱫᱤᱱ ᱦᱚᱨᱚᱜᱟ᱾ ᱟᱪᱪᱷᱟ, ᱴᱷᱤᱠ ᱜᱮᱭᱟ᱾ ᱠᱩᱥᱤᱭᱟᱜᱼᱟ ᱪᱮ ᱵᱟᱝ? ᱠᱩᱥᱤᱭᱟᱜᱼᱟ᱾ ᱠᱩᱥᱤᱭᱟᱜᱼᱟ ᱛᱚ? ᱟᱪᱪᱷᱟ, ᱴᱷᱤᱠ ᱜᱮᱭᱟ᱾ ᱫᱟᱫᱟ, ᱛᱚᱵᱮ ᱢᱟ ᱜᱟᱹᱰᱤᱧ ᱵᱟᱹᱜᱤᱭᱟᱢ ᱠᱟᱱᱟ᱾ ᱴᱷᱤᱠ ᱜᱮᱭᱟ ᱛᱚᱵᱮ᱾ ᱟᱨ ᱯᱩᱨᱟᱹ ᱠᱟᱢᱥᱟᱣ ᱦᱟᱛᱟᱲ ᱢᱮ ᱨᱟᱭᱨᱚᱝᱯᱩᱨ ᱜᱟᱲ ᱵᱟᱡᱟᱨ ᱨᱮ᱾ ᱠᱟᱢᱥᱟᱣ ᱦᱟᱛᱟᱲ ᱦᱩᱭᱩᱜᱼᱟ᱾ ᱦᱳᱭ᱾ ᱥᱤᱛᱩᱝ ᱠᱷᱟᱱ ᱫᱚ ᱟᱨ ᱪᱤᱠᱟᱢ ᱠᱟᱢᱥᱟᱜᱼᱟ? ᱟᱨ ᱟᱞᱮ ᱫᱚᱞᱮ ᱥᱮᱱᱚᱜ ᱠᱟᱱᱟ ᱵᱟᱯᱞᱟ ᱚᱲᱟᱜ᱾ ᱴᱷᱤᱠ ᱜᱮᱭᱟ᱾ ᱦᱳᱭ᱾ ᱴᱷᱤᱠ ᱜᱮᱭᱟ ᱛᱚᱵᱮ ᱫᱟᱫᱟ᱾ ᱴᱷᱤᱠ ᱜᱮᱭᱟ᱾ ᱦᱳᱭ᱾ ᱟᱨ ᱜᱟᱹᱰᱤ ᱥᱟᱭᱛᱤ ᱛᱮ ᱡᱚᱛᱱᱚ ᱛᱮ ᱫᱚᱦᱚ ᱠᱟᱜ ᱢᱮ ᱦᱟᱸᱜ᱾ ᱦᱳᱭ, ᱦᱳᱭ, ᱥᱤᱛᱩᱝ ᱠᱚᱨᱮ ᱟᱞᱚᱢ ᱫᱚᱦᱚ ᱠᱟᱜᱼᱟ᱾ ᱦᱳᱭ᱾ ᱟᱨ ᱱᱮᱛᱟᱨ ᱨᱮ ᱢᱮᱱᱟᱜ ᱠᱚᱣᱟ ᱵᱚᱠᱚᱧ ᱛᱟᱠᱚ᱾ ᱵᱚᱠᱚᱧ, ᱡᱚᱦᱟᱨ ᱜᱮ᱾ ᱟᱨ ᱱᱮᱛᱟᱨ ᱨᱮ ᱯᱟᱨᱴᱤ ᱢᱮᱱᱟᱭᱟ᱾ ᱟᱫᱚ ᱱᱚᱝᱠᱟ ᱜᱮ ᱥᱮᱱ ᱦᱩᱭᱩᱜᱼᱟ, ᱦᱮᱸ ᱵᱚᱠᱚᱧ? ᱱᱚᱝᱠᱟ ᱜᱮ? ᱱᱚᱜᱼᱚᱭ ᱱᱚᱝᱠᱟ᱾ ᱦᱮᱸ? ᱯᱩᱭᱥᱟᱹ ᱟᱛᱮ ᱜᱟᱱᱚᱜᱼᱟ᱾ ᱨᱮᱸᱜᱮᱡ᱾ ᱟᱫᱚ ᱵᱟᱝ, ᱦᱤᱨᱳ ᱠᱚᱲᱟ ᱫᱚ ᱱᱚᱝᱠᱟ ᱜᱮᱠᱚ ᱥᱮᱱᱚᱜᱼᱟ᱾ ᱟᱢ ᱵᱷᱚᱨᱥᱟ ᱜᱤᱧ ᱪᱟᱞᱟᱜᱼᱟ᱾ ᱦᱮᱸ? ᱟᱢ ᱵᱷᱚᱨᱥᱟ ᱜᱤᱧ ᱪᱟᱞᱟᱜᱼᱟ᱾ ᱤᱧ ᱵᱷᱚᱨᱥᱟ? ᱤᱧ ᱨᱮᱸᱜᱮᱡ ᱦᱚᱲ ᱵᱷᱚᱨᱥᱟ ᱨᱮᱫᱚ ᱟᱞᱚᱢ ᱥᱮᱱᱚᱜᱼᱟ᱾ ᱦᱮᱸ? ᱵᱟ ᱫᱟᱫᱟ? ᱦᱳᱭ, ᱤᱧ ᱨᱮᱸᱜᱮᱡ ᱦᱚᱲ ᱵᱷᱚᱨᱥᱟ ᱨᱮ ᱥᱮᱱᱚᱜ ᱠᱟᱱᱟ᱾ ᱱᱩᱭ, ᱦᱳᱭ᱾ ᱱᱩᱭ ᱜᱮ᱾ ᱫᱚᱛᱚ ᱧᱮᱞ, ᱱᱚᱣᱟ ᱫᱚᱛᱚ ᱧᱮᱞ ᱢᱤᱫᱴᱟᱝ ᱤᱭᱟᱹ, ᱪᱮᱫ ᱤᱧ ᱢᱮᱱᱟ? ᱟᱨ ᱢᱤᱫᱴᱟᱝ ᱯᱮᱱᱴ ᱞᱟᱝ ᱠᱤᱨᱤᱧ ᱧᱟᱢᱟ ᱥᱮ? ᱮᱱᱛᱮ ᱱᱟᱦᱟᱜ ᱵᱚ ᱠᱤᱨᱤᱧᱟ᱾ ᱟᱹᱜᱩ ᱠᱟᱜ ᱟᱢ ᱥᱮ ᱵᱟᱝ ᱯᱮᱱᱴ ᱠᱚ? ᱫᱚᱛᱚ ᱱᱤᱭᱟᱹᱢ ᱠᱤᱨᱤᱧᱟ, ᱱᱤᱭᱟᱹ ᱛᱮᱜᱮᱧ ᱦᱤᱡᱩᱜ ᱠᱟᱱᱟ, ᱤᱱᱟᱹ ᱦᱤᱞᱳᱜ ᱫᱚ᱾ ᱱᱤᱭᱟᱹ ᱟᱨ ᱯᱮᱱᱴ ᱫᱚ ᱱᱮ᱾ ᱟᱨ ᱡᱤᱱᱥ ᱵᱚ ᱠᱤᱨᱤᱧᱟ ᱱᱟᱦᱟᱜ ᱚᱱᱛᱮ ᱨᱮ᱾ ᱟᱪᱪᱷᱟ, ᱴᱷᱤᱠ ᱜᱮᱭᱟ᱾ ᱦᱳᱭ᱾ ᱟᱨ ᱱᱚᱜᱼᱚᱭ ᱱᱚᱣᱟ ᱜᱟᱹᱰᱤ ᱛᱮ ᱱᱟᱦᱟᱜ ᱞᱮ ᱥᱮᱱᱚᱜᱼᱟ ᱛᱟᱵᱚᱱ᱾ ᱜᱟᱹᱰᱤ ᱦᱚᱸ ᱦᱮᱡ ᱩᱛᱟᱹᱨ ᱟᱠᱟᱱᱟ᱾ ᱰᱨᱟᱭᱵᱷᱟᱨ ᱫᱚ ᱚᱰᱚᱠ ᱦᱟᱛᱟᱲ ᱟᱠᱟᱱᱟ᱾ ᱚᱠᱟᱭᱮᱱᱟ ᱰᱨᱟᱭᱵᱷᱟᱨ? ᱱᱚᱜᱼᱚᱭ ᱱᱚᱣᱟ ᱜᱟᱹᱰᱤ ᱛᱮ ᱱᱟᱦᱟᱜ ᱞᱮ ᱥᱮᱱᱚᱜᱼᱟ ᱛᱟᱵᱚᱱ᱾ ᱟᱨ ᱵᱮᱰᱤᱝ ᱵᱚᱥᱛᱨᱚ ᱠᱚ ᱯᱩᱨᱟᱹᱯᱩᱨᱤ ᱱᱩᱠᱩ ᱵᱚᱠᱚᱧ ᱛᱮᱠᱚ ᱠᱚ ᱱᱚᱣᱟ ᱯᱟᱹᱪᱷᱞᱟᱹ ᱨᱮᱠᱚ ᱯᱮᱠ ᱩᱛᱟᱹᱨ ᱟᱠᱟᱜᱼᱟ᱾ ᱟᱨ ᱛᱟᱵᱚᱱ ᱜᱟᱹᱰᱤ ᱨᱮ ᱫᱮᱡ ᱠᱟᱛᱮᱫ ᱱᱤᱛᱚᱜ ᱱᱟᱦᱟᱜ ᱞᱮ ᱥᱮᱴᱮᱨ ᱟᱠᱟᱱᱟ, ᱢᱮᱱᱫᱚ ᱳᱰᱤᱥᱟ ᱡᱷᱟᱲᱠᱷᱚᱸᱰ ᱵᱚᱰᱚᱨ᱾ ᱟᱨ ᱱᱚᱣᱟ ᱫᱚ ᱱᱟᱦᱟᱜ ᱛᱤᱨᱤᱝ ᱵᱚᱰᱚᱨ ᱢᱮᱱᱛᱮ ᱜᱮ ᱱᱟᱦᱟᱜ ᱯᱷᱮᱢᱟᱥ᱾ ᱟᱨ ᱱᱚᱜᱼᱚᱭ ᱛᱟᱵᱚᱱ ᱱᱟᱦᱟᱜ ᱵᱳᱨᱰ ᱠᱚ᱾ ᱟᱨ ᱢᱤᱫ ᱫᱷᱟᱣ ᱟᱞᱵᱚᱢ ᱥᱩᱴᱤᱝ, ᱡᱟᱦᱟᱸ ᱤᱧᱟᱹᱜ ᱜᱩᱰ ᱜᱩᱰ ᱟᱞᱵᱚᱢ ᱥᱩᱴᱤᱝ ᱞᱮ ᱥᱮᱱ ᱞᱮᱱᱟ, ᱢᱮᱱᱫᱚ ᱱᱟᱦᱟᱜ ᱱᱩᱭ ᱥᱟᱹᱞᱩ ᱫᱟᱫᱟ ᱟᱨ ᱱᱩᱭ ᱰᱨᱟᱭᱵᱷᱟᱨ ᱜᱚᱢᱠᱮ ᱜᱮ ᱱᱟᱦᱟᱜ ᱛᱮᱦᱮᱧ ᱮ ᱤᱫᱤᱭᱮᱫ ᱞᱮᱭᱟ, ᱢᱮᱱᱫᱚ ᱥᱟᱺᱜᱤᱧ ᱫᱤᱥᱚᱢ ᱱᱟᱦᱟᱜ, ᱢᱮᱱᱫᱚ ᱱᱟᱦᱟᱜ ᱵᱟᱯᱞᱟ ᱚᱲᱟᱜ ᱛᱟᱵᱚᱱ᱾ ᱟᱨ ᱱᱤᱛᱚᱜ ᱫᱚ ᱱᱟᱦᱟᱜ ᱯᱩᱨᱟᱹᱯᱩᱨᱤ ᱱᱤᱛᱚᱜ ᱫᱚ ᱡᱷᱟᱲᱠᱷᱚᱸᱰ ᱞᱮ ᱞᱮᱵᱮᱫ ᱩᱛᱟᱹᱨ ᱜᱚᱫ ᱠᱮᱜᱼᱟ ᱱᱟᱦᱟᱜ᱾ ᱡᱟᱦᱟᱸ ᱱᱚᱣᱟ ᱚᱱᱟ ᱵᱳᱨᱰ ᱡᱟᱦᱟᱸᱧ ᱫᱮᱠᱷᱟᱣ ᱯᱮ, ᱚᱱᱟ ᱦᱟᱱᱟ ᱯᱟᱥᱴᱟ ᱨᱮᱫᱚ ᱱᱟᱦᱟᱜ ᱳᱰᱤᱥᱟ ᱛᱟᱦᱮᱸ ᱞᱮᱱᱟ, ᱟᱨ ᱵᱳᱨᱰ ᱢᱟ ᱱᱟᱦᱟᱜ ᱱᱤᱛᱚᱜ ᱞᱮ ᱯᱟᱨᱚᱢ ᱠᱮᱫᱟ, ᱱᱤᱛᱚᱜ ᱫᱚ ᱱᱟᱦᱟᱜ ᱡᱷᱟᱲᱠᱷᱚᱸᱰ ᱱᱟᱦᱟᱜ ᱞᱮ ᱞᱮᱵᱮᱫ ᱜᱚᱫ ᱟᱠᱟᱫᱟ᱾ ᱟᱨ ᱥᱟᱹᱞᱩ ᱫᱟ ᱪᱮᱫ ᱞᱮᱠᱟ? ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱛᱟᱦᱮᱸ ᱚᱲᱟᱜ ᱨᱮ ᱠᱟᱹᱢᱤ ᱠᱚ ᱛᱟᱦᱮᱸ ᱵᱟᱲᱟ ᱞᱮᱱᱟ᱾ ᱟᱪᱪᱷᱟ, ᱟᱨ ᱱᱩᱭ ᱫᱟᱫᱟ ᱦᱚᱲ ᱢᱟ ᱜᱮ ᱱᱟᱦᱟᱜ ᱜᱩᱰ ᱜᱩᱰ ᱟᱞᱵᱚᱢ ᱥᱩᱴᱤᱝ ᱢᱟᱭ ᱤᱫᱤ ᱞᱮᱫ ᱞᱮᱭᱟ ᱛᱟᱦᱮᱸᱫ ᱟᱡᱟᱜ ᱜᱟᱹᱰᱤ ᱛᱮᱜᱮ ᱱᱟᱦᱟᱜ, ᱵᱳᱞᱮᱨᱳ ᱜᱟᱹᱰᱤ ᱛᱮ᱾ ᱟᱨ ᱜᱩᱰ ᱜᱩᱰ ᱟᱞᱵᱚᱢ ᱵᱷᱤᱰᱤᱭᱳ ᱪᱮᱫ ᱞᱮᱠᱟ? ᱛᱤᱱᱟᱹᱜ ᱫᱷᱟᱣ ᱜᱟᱱᱮᱢ ᱧᱮᱞ ᱠᱮᱫ ᱥᱮ ᱵᱟᱝ? ᱧᱮᱞ ᱠᱮᱫᱟᱹᱧ ᱟᱹᱰᱤ ᱡᱚᱠᱷᱟ ᱜᱮ᱾ ᱟᱹᱰᱤ ᱡᱚᱠᱷᱟ? ᱦᱚᱸ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱱᱚᱣᱟ ᱢᱟᱲᱟᱝ ᱵᱷᱤᱰᱤᱭᱳ ᱡᱟᱦᱟᱸ ᱚᱥᱩᱱᱤᱭᱚ ᱟᱞᱵᱚᱢ ᱵᱷᱤᱰᱤᱭᱳ ᱡᱟᱦᱟᱸᱧ ᱥᱩᱴᱤᱝ ᱞᱮᱫᱼᱟ ᱪᱮ, ᱚᱱᱟ ᱵᱷᱤᱰᱤᱭᱳ ᱨᱮᱦᱚᱸ ᱱᱩᱭ ᱫᱟᱫᱟ ᱦᱚᱲ ᱜᱮ ᱰᱨᱟᱭᱵᱷᱟᱨ ᱨᱩᱯ ᱛᱮᱫᱚ ᱤᱫᱤ ᱞᱮᱫ ᱞᱮᱭᱟ ᱛᱟᱦᱮᱸᱫ᱾ ᱟᱫᱚ ᱱᱩᱭ ᱫᱟᱫᱟ ᱦᱚᱲ ᱮ ᱤᱫᱤ ᱞᱮᱠᱷᱟᱱ ᱜᱮ ᱯᱩᱨᱟᱹ ᱢᱟᱱᱮ ᱟᱞᱵᱚᱢ ᱵᱷᱤᱰᱤᱭᱳ ᱢᱟᱱᱮ ᱟᱯᱮ ᱠᱚᱣᱟᱜ ᱜᱚᱨᱚᱡᱽ ᱫᱩᱞᱟᱹᱲ ᱟᱹᱰᱤ ᱡᱟᱹᱥᱛᱤ ᱜᱮᱯᱮ ᱮᱢ ᱪᱟᱞᱟᱜᱼᱟ᱾ ᱟᱨ ᱠᱷᱚᱵᱚᱨ ᱠᱚ ᱴᱷᱤᱠ ᱜᱮᱭᱟ ᱛᱚ? ᱱᱟᱯᱟᱭ ᱵᱟᱲᱟ ᱜᱮ᱾ ᱯᱩᱨᱟᱹ ᱡᱤᱭᱟᱹᱲ ᱜᱮ? ᱡᱤᱭᱟᱹᱲ ᱜᱮ᱾ ᱡᱤᱭᱟᱹᱲ ᱪᱮ ᱜᱩᱢᱦᱮᱲ? ᱡᱤᱭᱟᱹᱲ ᱢᱮᱥᱟ ᱜᱩᱢᱦᱮᱲ᱾ ᱡᱤᱭᱟᱹᱲ ᱢᱮᱥᱟ ᱜᱩᱢᱦᱮᱲ᱾ ᱟᱨ ᱛᱤᱱᱟᱹᱜ ᱛᱷᱚᱨ ᱜᱟᱱᱮᱢ ᱧᱮᱞ ᱠᱮᱜᱼᱟ ᱜᱩᱰ ᱜᱩᱰ ᱟᱞᱵᱚᱢ ᱵᱷᱤᱰᱤᱭᱳ? ᱜᱩᱰ ᱢᱤᱱᱤᱢᱟᱢ ᱟᱞᱵᱚᱢ 225 ᱯᱟᱠᱟ ᱯᱟᱠᱤ ᱥᱮᱴᱮᱨ ᱮᱱᱟ ᱧᱮᱞ ᱛᱮ᱾ ᱥᱟᱹᱨᱤ ᱪᱮ ᱮᱲᱮ? ᱯᱩᱨᱟᱹ ᱥᱟᱹᱨᱤ᱾ ᱯᱩᱨᱟᱹ ᱥᱟᱹᱨᱤ ᱜᱮ᱾ ᱯᱩᱨᱟᱹ ᱥᱟᱹᱨᱤ? ᱦᱚᱸ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱵᱚᱠᱚᱧ ᱟᱢ ᱫᱚ? 300 ᱯᱞᱟᱥ ᱦᱩᱭᱩᱜᱼᱟ᱾ 300 ᱯᱞᱟᱥ ᱢᱟᱛᱨᱚ? ᱛᱤᱱᱟᱹᱜ ᱫᱷᱟᱨᱟ? ᱟᱨ 300 ᱯᱞᱟᱥ ᱧᱮᱞᱛᱮ ᱪᱟᱯ ᱡᱚᱢ ᱦᱩᱭᱩᱜ ᱛᱮ? ᱦᱩᱭᱩᱜᱼᱟ᱾ ᱦᱮᱸ᱾ ᱟᱨ ᱯᱟᱴᱤ ᱟᱢ ᱫᱚ? ᱯᱟᱴᱤ ᱛᱤᱱᱟᱹᱜ ᱫᱷᱟᱣ ᱟᱢ ᱧᱮᱞ ᱠᱮᱜᱼᱟ ᱜᱩᱰ ᱜᱩᱰ ᱟᱞᱵᱚᱢ ᱵᱷᱤᱰᱤᱭᱳ? ᱪᱮ ᱟᱢ ᱫᱚ 1 ᱢᱤᱞᱤᱭᱚᱱ? ᱤᱧᱟᱹᱜ ᱫᱚ ᱚᱱᱠᱟ ᱫᱷᱟᱨᱟ ᱜᱮ, ᱤᱧ ᱦᱮᱸ? ᱢᱟ ᱤᱭᱩᱴᱩᱵᱽ ᱤᱧ ᱧᱮᱞ ᱞᱮᱠᱷᱟᱱ ᱚᱱᱟᱜᱮ ᱯᱟᱥ ᱨᱮ ᱦᱤᱡᱩᱜᱼᱟ, ᱚᱱᱟᱜᱮ ᱪᱟᱹᱞᱩ ᱦᱩᱭᱩᱜᱼᱟ ᱵᱷᱚᱡᱚᱱ ᱞᱮᱠᱟ᱾ ᱵᱷᱚᱡᱚᱱ ᱞᱮᱠᱟ? ᱦᱮᱸ᱾ ᱥᱮᱛᱟᱜ ᱨᱮᱦᱚᱸ ᱵᱷᱚᱡᱚᱱ ᱞᱮᱠᱟᱢ ᱪᱟᱹᱞᱩᱭᱟ, ᱟᱹᱭᱩᱵ ᱦᱚᱸ ᱵᱷᱚᱡᱚᱱ ᱞᱮᱠᱟ᱾ ᱦᱮᱸ, 12ᱴᱟ ᱦᱤᱡᱩᱜᱼᱟ᱾ ᱮᱱᱠᱷᱟᱱ ᱯᱟᱠᱟ ᱯᱟᱠᱤ ᱛᱤᱱᱟᱹᱜ ᱜᱟᱱᱮᱢ ᱧᱮᱞ ᱠᱮᱜᱼᱟ? ᱛᱤᱱᱟᱹᱜ ᱫᱷᱟᱣ ᱜᱟᱱᱮᱢ ᱧᱮᱞ ᱠᱮᱜᱼᱟ ᱜᱩᱰ ᱜᱩᱰ ᱟᱞᱵᱚᱢ ᱵᱷᱤᱰᱤᱭᱳ? ᱤᱧ? ᱦᱳᱭ᱾ ᱤᱧ ᱫᱚ ᱠᱟᱹᱴᱤᱡ ᱦᱟᱭᱮᱥᱴ ᱜᱮ ᱢᱤᱱᱟᱹᱧᱟ, ᱤᱧ ᱜᱮ ᱞᱮᱠᱟᱧ ᱵᱩᱡᱷᱟᱹᱣᱮᱫᱼᱟ᱾ ᱦᱟᱭᱮᱥᱴ ᱢᱟᱱᱮ ᱛᱤᱱᱟᱹᱜ ᱜᱟᱱ ᱮᱱ ᱨᱮᱦᱚᱸ? ᱥᱟᱹᱨᱤ ᱠᱟᱛᱷᱟ ᱢᱮᱱ ᱞᱮᱠᱷᱟᱱ ᱫᱚ 350 ᱠᱷᱚᱱ 400᱾ ᱵᱟᱵᱟ, ᱥᱟᱹᱨᱤ ᱪᱮ ᱵᱟᱴᱮ? ᱠᱷᱟᱹᱞᱤ ᱪᱮᱫ ᱮᱲᱮ ᱢᱮᱥᱟᱢ ᱢᱮᱱᱮᱫᱼᱟ? ᱵᱟᱝ, ᱤᱧ ᱫᱚ ᱥᱮᱨᱮᱧ ᱤᱧ ᱪᱟᱹᱞᱩᱭᱟ, ᱢᱮᱱᱟᱜᱼᱟ ᱢᱤᱫᱴᱟᱝ ᱦᱩᱰᱤᱧᱟᱜ ᱛᱤᱧ᱾ ᱟᱨ ᱚᱱᱟ ᱜᱩᱰ ᱜᱩᱰᱤᱧ ᱟᱸᱡᱚᱢᱟ, ᱨᱩᱢ ᱵᱷᱤᱛᱤᱨ ᱨᱮ ᱚᱱᱠᱟ ᱜᱩᱰ ᱜᱩᱰ ᱜᱮ ᱥᱟᱰᱮᱭᱟ᱾ ᱟᱨ ᱞᱩᱯ ᱧᱚᱜᱟᱢ ᱪᱮ ᱵᱟᱝ? ᱤᱧ ᱫᱚ ᱟᱹᱰᱤ ᱠᱷᱟᱛᱨᱟᱧ ᱞᱩᱯ ᱫᱟᱲᱮᱭᱟᱜᱼᱟ ᱤᱧ ᱫᱚ᱾ ᱦᱮᱸ? ᱡᱚᱛᱚ ᱫᱤᱱ ᱯᱨᱮᱠᱴᱤᱥᱟ ᱤᱧ ᱫᱚ᱾ ᱡᱚᱛᱚ ᱜᱮ? ᱡᱚᱛᱚ ᱫᱤᱱᱤᱧ ᱯᱨᱮᱠᱴᱤᱥᱟ᱾ ᱜᱩᱰ ᱜᱩᱰ ᱟᱞᱵᱚᱢ ᱵᱷᱤᱰᱤᱭᱳ? ᱦᱳᱭ᱾ ᱟᱪᱪᱷᱟ, ᱴᱷᱤᱠ ᱜᱮᱭᱟ᱾ ᱱᱮᱠᱥᱴ ᱦᱤᱨᱳᱭᱤᱱ ᱵᱮᱱᱟᱜ ᱪᱮ, ᱚᱱᱟ ᱦᱤᱥᱟᱹᱵ ᱛᱮ ᱩᱱᱠᱩ ᱯᱨᱮᱠᱴᱤᱥ ᱵᱟᱝ᱾ ᱥᱟᱹᱨᱤ ᱪᱮ ᱵᱟᱴᱮ? ᱦᱮᱸ? ᱦᱳᱭ᱾ ᱵᱮᱱᱟᱣ ᱢᱮᱭᱟ ᱵᱚ? ᱦᱳᱭ᱾ ᱥᱟᱹᱨᱤ ᱜᱮᱛᱚ? ᱦᱳᱭ᱾ ᱟᱪᱪᱷᱟ, ᱴᱷᱤᱠ ᱜᱮᱭᱟ᱾ ᱟᱨ ᱴᱷᱤᱠ ᱜᱮᱭᱟ, ᱱᱚᱰᱮ ᱡᱟᱦᱟᱸ ᱛᱤᱱᱟᱹᱜ ᱵᱚᱠᱚᱧ ᱫᱟᱫᱟ ᱛᱟᱠᱚ ᱠᱚ ᱫᱩᱲᱩᱵ ᱟᱠᱟᱱᱟ, ᱟᱹᱰᱤ ᱫᱷᱟᱣ ᱟᱹᱰᱤ ᱜᱮ ᱜᱚᱨᱚᱡᱽ ᱫᱩᱞᱟᱹᱲ ᱜᱩᱰ ᱜᱩᱰ ᱟᱞᱵᱚᱢ ᱵᱷᱤᱰᱤᱭᱳ ᱨᱮᱱᱟᱜ ᱠᱚ ᱮᱢ ᱪᱟᱞ ᱟᱠᱟᱫᱼᱟ᱾ ᱟᱫᱚ ᱴᱷᱤᱠ ᱜᱮᱭᱟ, ᱱᱤᱛᱚᱜ ᱱᱟᱦᱟᱜ ᱡᱷᱟᱲᱠᱷᱚᱸᱰ ᱫᱤᱥᱚᱢ ᱞᱮ ᱞᱮᱵᱮᱫ ᱟᱠᱟᱫᱼᱟ᱾ ᱤᱱᱟᱹ ᱯᱚᱨᱮ ᱱᱟᱦᱟᱜ ᱴᱟᱴᱟ ᱨᱮ ᱱᱟᱦᱟᱜ ᱟᱨ ᱢᱤᱫᱴᱟᱝ ᱫᱟᱫᱟ ᱦᱚᱲᱮ ᱫᱩᱲᱩᱵ ᱟᱠᱟᱱᱟ ᱱᱟᱦᱟᱜ ᱱᱚᱣᱟ ᱜᱟᱹᱰᱤ ᱨᱮ᱾ ᱟᱨ ᱴᱷᱤᱠ ᱜᱮᱭᱟ, ᱴᱟᱭᱤᱢ ᱫᱚ ᱱᱟᱦᱟᱜ ᱱᱤᱛᱚᱜ ᱥᱟᱰᱮ ᱜᱚᱫ ᱮᱱᱟ 5ᱴᱟ 21, ᱱᱤᱛᱚᱜ ᱱᱟᱦᱟᱜ ᱥᱟᱰᱮ ᱜᱚᱫ ᱮᱱᱟ᱾ ᱟᱫᱚ ᱴᱷᱤᱠ ᱜᱮᱭᱟ, ᱥᱮᱱᱚᱜ ᱨᱮᱜᱮ ᱱᱟᱦᱟᱜ ᱢᱮᱱᱟᱜ ᱞᱮᱭᱟ᱾ ᱟᱫᱚ ᱛᱤᱱᱟᱹᱜ ᱫᱷᱟᱹᱵᱤᱡ ᱚᱠᱟ ᱞᱮ ᱥᱮᱴᱮᱨᱚᱜ ᱠᱟᱱᱟ, ᱢᱮᱱ ᱫᱚ ᱱᱟᱦᱟᱜ ᱟᱹᱰᱤ ᱥᱟᱺᱜᱤᱧ ᱫᱤᱥᱚᱢ ᱱᱟᱦᱟᱜ ᱞᱮ ᱥᱮᱱᱚᱜ ᱠᱟᱱᱟ᱾ ᱯᱟᱠᱟᱯᱟᱠᱤ ᱟᱞᱮ ᱚᱲᱟᱜ ᱠᱷᱚᱱᱟᱜ ᱱᱟᱦᱟᱜ ᱜᱩᱜᱩᱞ ᱢᱮᱯ ᱨᱤᱧ ᱧᱮᱞᱮᱫ ᱛᱟᱦᱮᱸᱫ, 427 ᱠᱤᱞᱳᱢᱤᱴᱟᱨ ᱫᱚ ᱫᱮᱠᱷᱟᱣᱮᱫ ᱛᱟᱦᱮᱸᱫ᱾ ᱟᱨ ᱨᱟᱣᱩᱱᱰ ᱯᱷᱤᱜᱟᱨ ᱟᱛᱮ ᱱᱟᱦᱟᱜ 550, ᱵᱟᱝ, 450 ᱜᱮ ᱱᱟᱦᱟᱜ ᱤᱧ ᱥᱟᱵᱮᱜᱼᱟ, ᱢᱟᱱᱮ ᱟᱯ ᱮᱱᱰ ᱰᱟᱣᱩᱱ ᱛᱮ ᱱᱟᱦᱟᱜ 800, ᱢᱟᱱᱮ 900 ᱠᱤᱞᱳᱢᱤᱴᱟᱨ, 900, 950, ᱤᱱᱟᱹ ᱵᱷᱤᱛᱤᱨ ᱨᱮᱜᱮ ᱱᱟᱦᱟᱜ ᱦᱩᱭᱩᱜᱼᱟ, ᱢᱟᱱᱮ ᱟᱯ ᱮᱱᱰ ᱰᱟᱣᱩᱱ ᱛᱮ ᱱᱟᱦᱟᱜ, ᱢᱟᱱᱮ ᱥᱮᱱᱚᱜ ᱦᱤᱡᱩᱜ ᱛᱮ ᱱᱟᱦᱟᱜ, ᱢᱟᱱᱮ ᱟᱹᱰᱤ ᱥᱟᱺᱜᱤᱧ ᱫᱤᱥᱚᱢ ᱱᱟᱦᱟᱜ ᱞᱮ ᱥᱮᱱᱚᱜ ᱠᱟᱱᱟ᱾ ᱟᱫᱚ ᱴᱷᱤᱠ ᱜᱮᱭᱟ, ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱚᱠᱟ ᱱᱟᱦᱟᱜ ᱞᱮ ᱥᱮᱱᱚᱜ ᱠᱟᱱᱟ, ᱚᱸᱰᱮ ᱴᱟᱴᱟ ᱵᱟᱡᱟᱨ ᱱᱟᱦᱟᱜ ᱥᱮᱴᱮᱨ, ᱩᱱᱤ ᱫᱟᱫᱟ ᱦᱚᱲ ᱫᱮᱡ ᱠᱟᱛᱮ ᱱᱟᱦᱟᱜ ᱵᱟᱲᱟᱭ ᱦᱚᱪᱚ ᱦᱩᱭᱩᱜᱼᱟ, ᱚᱠᱟ ᱡᱟᱭᱜᱟ ᱱᱟᱦᱟᱜ ᱞᱮ ᱥᱮᱱᱚᱜ ᱠᱟᱱᱟ, ᱚᱠᱟ ᱫᱤᱥᱚᱢ, ᱢᱟᱱᱮ ᱚᱠᱟ ᱡᱟᱭᱜᱟ ᱱᱟᱦᱟᱜ ᱴᱷᱟᱹᱣᱠᱟᱹ ᱵᱩᱴᱟᱹ ᱥᱟᱺᱦᱤᱡ ᱤᱧ ᱵᱟᱲᱟᱭ ᱦᱚᱪᱚ ᱯᱮᱭᱟ᱾ ᱟᱨ ᱱᱚᱜᱼᱚ ᱱᱚᱝᱠᱟ ᱱᱟᱦᱟᱜ ᱥᱮᱱᱚᱜ ᱨᱮᱜᱮ ᱢᱮᱱᱟᱜ ᱞᱮᱭᱟ᱾ ᱱᱚᱣᱟ ᱪᱮᱫ ᱟᱹᱛᱩ ᱪᱚᱞᱮ ᱥᱮᱴᱮᱨ ᱟᱠᱟᱱᱟ, ᱱᱚᱣᱟ ᱡᱷᱟᱲᱠᱷᱚᱸᱰ ᱫᱤᱥᱚᱢ ᱨᱮᱱᱟᱜ ᱠᱟᱱᱟ, ᱤᱧ ᱦᱚᱸ ᱵᱟᱹᱧ ᱵᱟᱲᱟᱭᱟ᱾ ᱟᱨ ᱢᱟᱲᱟᱝ ᱱᱟᱦᱟᱜ ᱥᱴᱚᱯᱮᱡᱽ ᱱᱟᱦᱟᱜ ᱡᱟᱦᱟᱸ ᱞᱮ ᱧᱟᱢᱟ ᱱᱟᱦᱟᱜ, ᱚᱱᱟ ᱫᱚ ᱤᱭᱟᱹ ᱱᱟᱦᱟᱜ, ᱪᱮᱫ ᱥᱟᱹᱞᱩ ᱫᱚ? ᱢᱟᱲᱟᱝ ᱥᱴᱚᱯᱮᱡᱽ ᱦᱚᱞᱫᱤ ᱯᱩᱠᱩᱨ ᱫᱚ ᱵᱟᱝ, ᱤᱭᱟᱹ, ᱨᱟᱹᱥᱩᱱ ᱪᱚᱯᱯᱟ᱾ ᱨᱟᱹᱥᱩᱱ ᱪᱚᱯᱯᱟ᱾ ᱨᱟᱹᱥᱩᱱ ᱪᱚᱯᱯᱟ ᱱᱟᱦᱟᱜ ᱞᱮ ᱧᱟᱢᱟ ᱢᱟᱲᱟᱝ ᱥᱴᱚᱯᱮᱡᱽ ᱪᱷᱚᱠᱚ ᱟᱹᱛᱩ ᱫᱚ ᱱᱟᱦᱟᱜ᱾ A few moments later. ᱟᱨ ᱱᱤᱛᱚᱜ ᱴᱟᱭᱤᱢ ᱱᱟᱦᱟᱜ ᱥᱟᱰᱮ ᱟᱠᱟᱱᱟ ᱛᱟᱵᱚᱱ 9ᱴᱟ 53᱾ ᱟᱨ ᱱᱤᱛᱚᱜ ᱫᱚ ᱱᱟᱦᱟᱜ ᱵᱮᱝᱜᱚᱞ ᱫᱤᱥᱚᱢ, ᱢᱮᱱ ᱫᱚ ᱱᱟᱦᱟᱜ ᱯᱩᱨᱩᱞᱤᱭᱟᱹ ᱰᱤᱥᱴᱨᱤᱠᱴ ᱱᱟᱦᱟᱜ ᱥᱮᱴᱮᱨ ᱦᱩᱭ ᱟᱠᱟᱱᱟ᱾ ᱟᱨ ᱱᱚᱰᱮ ᱱᱟᱦᱟᱜ ᱞᱮ ᱰᱤᱱᱟᱨ ᱧᱚᱜᱟ, ᱠᱚᱲᱟ ᱠᱚᱠᱚ ᱫᱩᱲᱩᱵ ᱩᱛᱟᱹᱨ ᱟᱠᱟᱱᱟ ᱪᱮᱭᱟᱨ ᱨᱮ᱾ ᱟᱨ ᱱᱚᱣᱟ ᱦᱳᱴᱮᱞ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱴᱮᱥᱴ ᱢᱮᱱ ᱵᱮᱥᱴ ᱦᱳᱴᱮᱞ ᱨᱮ ᱱᱟᱦᱟᱜ ᱞᱮ ᱡᱚᱢᱟ ᱛᱟᱵᱚᱱ᱾ ᱟᱨ ᱚᱱᱮ ᱚᱱᱠᱟ ᱱᱟᱦᱟᱜ ᱳᱰᱤᱥᱟ ᱫᱤᱥᱚᱢ ᱠᱷᱚᱱᱟᱜ ᱚᱰᱚᱠ ᱠᱟᱛᱮᱫ, ᱡᱷᱟᱲᱠᱷᱚᱸᱰ ᱫᱤᱥᱚᱢ ᱯᱟᱨᱚᱢ ᱠᱟᱛᱮᱫ, ᱢᱮᱱᱫᱚ ᱱᱟᱦᱟᱜ ᱵᱮᱝᱜᱚᱞ ᱫᱤᱥᱚᱢ, ᱚᱱᱮ ᱚᱱᱠᱟ ᱯᱩᱨᱩᱞᱤᱭᱟᱹ ᱰᱤᱥᱴᱨᱤᱠᱴ ᱨᱮ ᱱᱟᱦᱟᱜ ᱱᱤᱛᱚᱜ ᱢᱮᱱᱟᱜ ᱞᱮᱭᱟ᱾ ᱟᱨ ᱱᱚᱣᱟ ᱱᱟᱦᱟᱜ ᱵᱮᱝᱜᱚᱞ ᱫᱤᱥᱚᱢ, ᱢᱮᱱᱫᱚ ᱱᱟᱦᱟᱜ ᱯᱩᱨᱩᱞᱤᱭᱟᱹ ᱰᱤᱥᱴᱨᱤᱠᱴ ᱠᱚ ᱯᱟᱨᱚᱢ ᱠᱟᱛᱮᱫ ᱱᱟᱦᱟᱜ ᱟᱨᱦᱚᱸ ᱡᱷᱟᱲᱠᱷᱚᱸᱰ ᱫᱤᱥᱚᱢ ᱱᱟᱦᱟᱜ ᱞᱮ ᱞᱮᱵᱮᱫᱟ᱾ ᱟᱨ ᱡᱟᱦᱟᱸ ᱨᱮ ᱱᱟᱦᱟᱜ ᱵᱟᱯᱞᱟ ᱚᱲᱟᱜ ᱱᱟᱦᱟᱜ ᱞᱮ ᱥᱮᱱᱚᱜ ᱠᱟᱱᱟ, ᱚᱱᱟ ᱫᱚ ᱱᱟᱦᱟᱜ ᱡᱷᱟᱲᱠᱷᱚᱸᱰ ᱫᱤᱥᱚᱢ ᱨᱮᱜᱮ ᱱᱟᱦᱟᱜ ᱛᱟᱵᱚᱱ᱾ ᱟᱨ ᱡᱟᱭᱜᱟ ᱨᱮᱱᱟᱜ ᱧᱩᱛᱩᱢ ᱢᱟᱧ ᱩᱭᱦᱟᱹᱨ ᱞᱮᱫ ᱜᱮ, ᱟᱫᱚ ᱱᱤᱛᱚᱜ ᱫᱚᱧ ᱦᱤᱲᱤᱧ ᱟᱠᱟᱫ, ᱩᱱᱠᱩ ᱫᱟᱫᱟ ᱛᱟᱠᱚ ᱱᱟᱦᱟᱜ ᱤᱧ ᱠᱩᱞᱤ ᱧᱚᱜ ᱠᱚᱣᱟ, ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱨ ᱡᱚᱢ ᱠᱚ ᱱᱟᱦᱟᱜ ᱞᱮ ᱚᱰᱟᱨ ᱟᱠᱟᱫᱼᱟ ᱱᱚᱣᱟ ᱦᱳᱴᱮᱞ ᱨᱮ, ᱟᱫᱚ ᱡᱚᱢ ᱠᱚᱫᱚ ᱱᱟᱦᱟᱜ ᱵᱟᱭ ᱥᱮᱴᱮᱨ ᱟᱠᱟᱱᱟ᱾ ᱟᱨ ᱯᱟᱹᱴᱤ, ᱟᱢ ᱫᱚ ᱪᱮᱫ ᱮᱢ ᱚᱰᱟᱨ ᱠᱮᱜᱼᱟ? ᱦᱮᱸ? ᱪᱮᱫ ᱮᱢ ᱚᱰᱟᱨ ᱠᱮᱜᱼᱟ? ᱤᱭᱟᱹ, ᱨᱩᱴᱤ᱾ ᱦᱮᱸ? ᱟᱨ ᱟᱢᱟᱜ ᱚᱱᱟ ᱯᱷᱮᱵᱟᱨᱟᱭᱤᱴ ᱚᱱᱟ ᱪᱟᱯ ᱟᱨ ᱜᱩᱲᱫᱟ ᱫᱚ? ᱜᱩᱲᱫᱟ ᱵᱟᱭ ᱧᱟᱢᱚᱜ ᱠᱟᱱᱟ? ᱚᱰᱟᱨ ᱫᱚ ᱞᱮᱴᱚᱜᱼᱟ ᱠᱚ ᱢᱮᱱ ᱠᱮᱜᱼᱟ᱾ ᱟᱪᱪᱷᱟ, ᱟᱪᱪᱷᱟ᱾ ᱛᱤᱱᱟᱹᱜ ᱞᱮᱴᱚᱜᱼᱟ? ᱞᱮᱴᱚᱜᱼᱟ᱾ ᱟᱢᱟᱜ ᱯᱷᱮᱵᱟᱨᱟᱭᱤᱴ ᱫᱚ ᱱᱚᱰᱮ ᱡᱚᱢ ᱛᱟᱨᱟᱭ ᱢᱮ ᱜᱮ ᱯᱟᱹᱴᱤ᱾ ᱦᱮᱸ? ᱦᱳᱭ᱾ ᱮᱱᱠᱷᱟᱱ ᱮᱱᱟᱨᱡᱤ ᱛᱟᱜᱚᱛ ᱱᱟᱦᱟᱜ ᱵᱟᱭ ᱦᱤᱡᱩᱜᱼᱟ, ᱪᱮᱫᱟᱜ ᱥᱮ ᱵᱟᱯᱞᱟ ᱚᱲᱟᱜ ᱨᱮᱢ ᱰᱮᱱᱥ ᱮᱢᱟᱱ ᱠᱷᱟᱱ, ᱥᱮ ᱵᱟᱝᱟ? ᱦᱳᱭ᱾ ᱟᱪᱪᱷᱟ, ᱴᱷᱤᱠ ᱜᱮᱭᱟ᱾ ᱟᱨ ᱚᱰᱟᱨ ᱟᱠᱟᱫ ᱱᱟᱦᱟᱜ ᱠᱚ, ᱟᱨ ᱵᱟᱭ ᱦᱮᱡ ᱟᱠᱟᱱᱟ᱾ ᱱᱚᱛᱮ ᱨᱮ ᱢᱮᱱᱟᱭᱟ ᱥᱟᱹᱞᱩ ᱫᱟᱫᱟ᱾ ᱥᱟᱹᱞᱩ ᱫᱟᱫᱟ, ᱦᱚᱸ᱾ ᱟᱢ ᱜᱮ ᱱᱟᱦᱟᱜ ᱜᱟᱹᱰᱤ ᱰᱨᱟᱭᱵᱷᱟᱨ ᱠᱟᱱᱟᱢ, ᱟᱨ ᱚᱱᱟ ᱦᱤᱥᱟᱹᱵ ᱡᱚᱢ ᱢᱮ, ᱟᱨ ᱡᱮᱢᱚᱱ ᱜᱟᱹᱰᱤ ᱛᱟᱵᱚᱱ ᱵᱮᱥ ᱪᱟᱹᱞᱩᱭ ᱢᱮ, ᱦᱳᱭ ᱪᱮ? ᱱᱤᱦᱟᱹᱛᱤ᱾ ᱦᱳᱭ᱾ ᱟᱨ ᱱᱚᱛᱮ ᱨᱮ ᱢᱮᱱᱟᱭᱟ ᱨᱟᱡᱟ᱾ ᱨᱟᱡᱟ ᱢᱩᱨᱢᱩ ᱠᱟᱱᱟᱭ ᱱᱩᱭ ᱫᱚ, ᱨᱟᱡᱟ ᱢᱩᱨᱢᱩ᱾ ᱱᱩᱭ ᱫᱚ ᱨᱟᱹᱱᱤ ᱠᱩᱡ ᱨᱟᱡᱟ, ᱦᱳᱭ ᱪᱮ? ᱨᱟᱡᱟ ᱫᱟ? ᱥᱮ ᱪᱮᱫ ᱤᱧ ᱢᱮᱱᱮᱫᱼᱟ? ᱵᱟᱝ ᱜᱮ᱾ ᱦᱮᱸ? ᱮᱲᱮ ᱠᱟᱛᱷᱟᱢ ᱞᱟᱹᱭᱮᱫᱼᱟ᱾ ᱪᱮᱫ ᱮᱲᱮ ᱠᱟᱛᱷᱟ? ᱨᱟᱹᱱᱤ ᱠᱩᱡ ᱨᱟᱡᱟ ᱫᱚ ᱵᱟᱝ᱾ ᱟᱨ ᱪᱮᱫ ᱞᱮᱠᱟ, ᱵᱟᱯᱞᱟ ᱟᱠᱟᱱᱟᱢ ᱪᱮ? ᱵᱟᱹᱦᱩ ᱠᱚᱢ ᱟᱹᱜᱩ ᱟᱠᱟᱫ ᱠᱚᱣᱟ ᱪᱮ? ᱪᱮ ᱰᱟᱺᱜᱩᱣᱟᱹ ᱜᱮᱭᱟᱢ? ᱱᱤᱛᱚᱜ ᱫᱷᱟᱹᱵᱤᱡ ᱢᱟᱧ ᱰᱟᱺᱜᱩᱣᱟᱹ ᱜᱮᱭᱟ᱾ ᱟᱪᱪᱷᱟ, ᱴᱷᱤᱠ ᱜᱮᱭᱟ, ᱟᱹᱜᱩᱣᱟᱢᱟ ᱵᱚ ᱟᱢ ᱦᱚᱸ᱾ ᱪᱮ ᱪᱮᱫ ᱮᱢ ᱢᱮᱱᱮᱫᱼᱟ? ᱦᱳᱭ᱾ ᱟᱨ ᱠᱷᱚᱵᱚᱨ ᱠᱚ ᱪᱮᱫ ᱞᱮᱠᱟ, ᱴᱷᱤᱠ ᱜᱮᱭᱟ? ᱦᱚᱸ, ᱚᱲᱟᱜ ᱠᱚᱨᱮ ᱴᱷᱤᱠ ᱜᱮᱭᱟ᱾ ᱵᱟᱵᱟ ᱟᱭᱳ ᱛᱟᱠᱚ ᱱᱟᱯᱟᱭ ᱜᱮ? ᱡᱚᱛᱚ ᱜᱮᱠᱚ ᱱᱟᱯᱟᱭ ᱜᱮᱭᱟ᱾ ᱱᱟᱯᱟᱭ ᱜᱮ, ᱦᱳᱭ, ᱱᱟᱯᱟᱭ ᱨᱮᱜᱮ ᱛᱟᱦᱮᱱ ᱢᱮ᱾ ᱟᱨ ᱱᱚᱣᱟ ᱫᱷᱟᱣ ᱫᱚ ᱞᱤᱜᱽ ᱫᱚ ᱚᱠᱟᱨᱮᱢ ᱥᱮᱱᱮᱜᱼᱟ? ᱱᱤᱭᱟᱹ ᱫᱷᱟᱣ? ᱦᱳᱭ᱾ ᱡᱷᱟᱲᱠᱷᱚᱸᱰ ᱨᱮ᱾ ᱡᱷᱟᱲᱠᱷᱚᱸᱰ ᱨᱮ᱾ ᱢᱮᱱᱫᱚ ᱱᱟᱦᱟᱜ JSA league Jharkhand ᱥᱯᱳᱨᱴᱤᱝ ᱠᱷᱚᱱᱟᱜ ᱱᱟᱦᱟᱜ ᱵᱚ ᱧᱮᱞᱮᱭᱟ, ᱢᱮᱱᱫᱚ ᱨᱟᱡᱟ ᱢᱩᱨᱢᱩ, ᱨᱟᱡᱟ ᱫᱟ᱾ ᱟᱨ ᱯᱩᱨᱟᱹᱢ ᱯᱷᱤᱴ ᱜᱮᱭᱟ ᱪᱮ? ᱪᱮᱫ ᱞᱮᱠᱟᱢ ᱧᱮᱞᱤᱧ ᱠᱟᱱᱟ? ᱦᱮᱸ, ᱫᱩᱨᱵᱚᱞ ᱫᱩᱨᱵᱚᱞ ᱫᱷᱟᱨᱟ ᱧᱮᱞᱮᱫ ᱢᱮᱭᱟ᱾ ᱫᱩᱨᱵᱚᱞ ᱜᱮ? ᱴᱷᱤᱠ ᱜᱮ ᱛᱟᱦᱮᱱ ᱢᱮ, ᱯᱷᱤᱴ ᱨᱮᱜᱮ ᱛᱟᱦᱮᱱ ᱢᱮ᱾ ᱯᱩᱨᱟᱹ ᱯᱷᱤᱴ ᱟᱵᱚ᱾ ᱢᱟᱱᱮ ᱱᱩᱭ ᱫᱟᱫᱟ ᱞᱮᱠᱟ ᱯᱩᱨᱟᱹ ᱯᱷᱤᱴ ᱨᱮ ᱛᱟᱦᱮᱱ ᱢᱮ᱾ ᱢᱟᱱᱮ ᱞᱟᱡ ᱦᱚᱸ ᱚᱰᱚᱠ ᱜᱚᱫᱚᱜ ᱢᱟ᱾ ᱦᱳᱭ, ᱟᱨ ᱞᱟᱡ ᱦᱚᱸ ᱱᱟᱥᱮᱱᱟᱜ ᱚᱰᱚᱠ ᱧᱚᱜᱚᱜ ᱢᱟ᱾ ᱟᱫᱚ ᱞᱟᱡ ᱫᱚ ᱵᱟᱭ ᱚᱰᱚᱠᱚᱜ ᱠᱟᱱ ᱫᱚ᱾ ᱚᱱᱟ ᱫᱚ ᱪᱟᱵᱟᱜᱼᱟ᱾ ᱵᱚᱠᱚᱧ, ᱟᱨ ᱪᱮᱫ ᱞᱮᱠᱟ? ᱴᱷᱤᱠ ᱜᱮᱭᱟ᱾ ᱟᱢ ᱫᱚ ᱠᱮᱴᱮᱡ ᱡᱚᱢ ᱢᱮ, ᱟᱢ ᱫᱚ ᱜᱤᱫᱽᱨᱟᱹ ᱠᱚᱲᱟ ᱠᱟᱱᱟᱢ ᱥᱮ? ᱥᱮ ᱵᱟᱝ? ᱦᱳᱭ᱾ ᱦᱳᱭ᱾ ᱟᱨ ᱪᱮᱫ ᱮᱢ ᱚᱰᱟᱨ ᱟᱠᱟᱫ ᱟᱢ ᱫᱚ? ᱤᱧ ᱫᱚ ᱤᱭᱟᱹ, ᱨᱩᱴᱤ ᱟᱨ ᱤᱭᱟᱹ, ᱪᱤᱠᱮᱱ᱾ ᱨᱩᱴᱤ ᱟᱨ ᱪᱤᱠᱮᱱ ᱜᱮ? ᱦᱮᱸ, ᱤᱱᱟᱹ ᱜᱮ ᱧᱟᱢᱚᱜ ᱠᱟᱱᱟ᱾ ᱤᱱᱟᱹ ᱜᱮ ᱧᱟᱢᱚᱜ ᱠᱟᱱᱟ᱾ ᱦᱳᱭ ᱛᱚ᱾ ᱴᱟᱭᱤᱢ ᱦᱚᱸ ᱢᱮᱱᱟᱜ ᱠᱚ ᱦᱩᱭ ᱤᱫᱤᱭᱮᱱᱟ᱾ ᱪᱮᱫ ᱞᱮᱠᱟ? ᱴᱟᱭᱤᱢ ᱦᱚᱸ ᱢᱮᱱᱟᱜ ᱠᱚ ᱯᱚᱞᱚᱢ ᱤᱫᱤᱭᱮᱱᱟ᱾ ᱦᱳᱭ ᱛᱚ᱾ ᱟᱨ ᱱᱩᱭ ᱵᱚᱠᱚᱧ ᱫᱚ ᱱᱟᱦᱟᱜ ᱨᱩᱴᱤ ᱟᱨ ᱤᱭᱟᱹ, ᱪᱤᱠᱮᱱ᱾ ᱫᱟᱫᱟ, ᱟᱢ ᱫᱚ? ᱨᱩᱴᱤ ᱟᱨ ᱪᱤᱠᱮᱱ, ᱟᱹᱞᱤᱧ ᱫᱚ ᱯᱩᱨᱟᱹ ᱥᱮᱢ ᱥᱮᱢ᱾ ᱟᱨ ᱱᱩᱭ ᱨᱟᱡᱟ ᱢᱩᱨᱢᱩ ᱫᱟᱫᱟ ᱫᱚ ᱪᱮᱫ ᱟᱢ ᱫᱚ? ᱚᱱᱟ ᱜᱮ, ᱟᱞᱮ ᱫᱚ ᱡᱚᱛᱚ ᱥᱮᱢ ᱥᱮᱢ᱾ ᱡᱚᱛᱚ ᱥᱮᱢ ᱥᱮᱢ ᱜᱮ᱾ ᱟᱨ ᱤᱧᱟᱹᱜ ᱟᱭᱴᱮᱢ ᱫᱚ ᱦᱟᱸᱜ ᱤᱧ ᱚᱰᱟᱨ ᱟᱠᱟᱫ ᱛᱟᱵᱚᱱ ᱨᱩᱴᱤ ᱟᱨ ᱰᱟᱞ ᱯᱷᱨᱟᱭ ᱟᱨ ᱤᱭᱟᱹ ᱪᱮᱫ ᱠᱚ ᱢᱮᱱᱟ, ᱯᱚᱱᱤᱨ᱾ ᱟᱫᱚ ᱱᱟᱦᱟᱜ ᱥᱮᱴᱮᱨ ᱞᱮᱱ ᱜᱮ ᱛᱟᱵᱚᱱ, ᱟᱭᱴᱮᱢ ᱱᱟᱦᱟᱜ ᱠᱚ ᱥᱮᱴᱮᱨ ᱞᱮᱜᱮ, ᱫᱮᱠᱷᱟᱣ ᱯᱮᱭᱟᱹᱧ ᱪᱮᱫ ᱞᱮᱠᱟ ᱟᱭᱴᱮᱢ ᱥᱤᱵᱤᱞ ᱜᱮ ᱧᱮᱞᱚᱜ ᱠᱟᱱᱟ ᱪᱮ ᱱᱟᱦᱟᱜ ᱵᱟᱝᱟ᱾ ᱟᱨ ᱯᱟᱠᱟᱯᱟᱠᱤ 40 ᱢᱤᱱᱤᱴ ᱛᱟᱵᱚᱱ ᱦᱩᱭᱱᱟ, ᱛᱚᱵᱮ ᱩᱛᱟᱹᱨ ᱠᱚ ᱥᱮᱴᱮᱨ ᱟᱠᱟᱫ ᱞᱮᱭᱟ᱾ ᱟᱹᱰᱤ ᱜᱷᱟᱹᱲᱤᱡ ᱞᱮ ᱛᱟᱺᱜᱤ ᱠᱮᱜᱼᱟ᱾ ᱯᱟᱴᱤ ᱢᱟ ᱢᱮᱱᱮᱫᱼᱟ ᱤᱧ ᱫᱚᱧ ᱜᱚᱡ ᱩᱛᱟᱹᱨᱚᱜᱼᱟ ᱪᱮ ᱵᱟ ᱯᱟᱴᱤ᱾ ᱟᱫᱚ ᱯᱟᱴᱤᱭᱟᱜ ᱯᱷᱮᱵᱟᱨᱟᱭᱤᱴ ᱠᱚ ᱥᱮᱴᱮᱨᱟᱫ ᱞᱮᱭᱟ ᱯᱩᱨᱟᱹ ᱪᱟᱯ, ᱪᱟᱯ ᱟᱨ ᱜᱩᱲᱫᱟ᱾ ᱥᱟᱹᱨᱤ ᱪᱮ ᱯᱟᱴᱤ, ᱪᱟᱯ ᱜᱮᱠᱚ ᱥᱮᱴᱮᱨᱟᱫ ᱢᱮᱭᱟ ᱪᱮ? ᱟᱪᱪᱷᱟ, ᱴᱷᱤᱠ ᱜᱮᱭᱟ᱾ ᱟᱨ ᱮᱱᱛᱮ ᱨᱮ ᱱᱟᱦᱟᱜ ᱢᱮᱱᱟᱭᱟ ᱟᱞᱮ ᱥᱟᱹᱞᱩ ᱰᱟᱭᱵᱷᱚᱨ, ᱢᱮᱱᱫᱚ ᱥᱟᱹᱞᱩ ᱫᱟᱫᱟ᱾ ᱥᱟᱹᱞᱩ ᱫᱟ, ᱟᱢ ᱫᱚ ᱪᱮᱫ ᱮᱢ ᱚᱰᱟᱨ ᱟᱠᱟᱫᱼᱟ? ᱟᱢ ᱫᱚ ᱛᱟᱲᱠᱷᱟ? ᱟᱱᱰᱟ ᱛᱟᱲᱠᱟ ᱪᱮ? ᱟᱪᱪᱷᱟ᱾ ᱟᱨ ᱨᱟᱡᱟ ᱫᱟ ᱫᱚ ᱪᱮᱫ? ᱨᱟᱡᱟ ᱫᱟ, ᱟᱢᱟᱜ? ᱯᱟᱱᱤᱨ ᱟᱨ ᱨᱩᱴᱤ᱾ ᱟᱨ ᱵᱚᱠᱚᱧᱟᱜ ᱢᱟ ᱤᱭᱟᱹ ᱠᱟᱱᱟ ᱱᱚᱣᱟ ᱢᱟ᱾ Leg piece. Leg piece. ᱵᱚᱠᱚᱧᱟᱜ ᱯᱷᱮᱵᱟᱨᱟᱭᱤᱴ ᱫᱚ ᱞᱮᱜᱽ ᱯᱤᱥ, ᱵᱟ ᱵᱚᱠᱚᱧ? ᱚᱱᱟ ᱢᱟ ᱤᱭᱟᱹ, ᱨᱚᱴᱮ ᱟᱨ ᱞᱮᱜᱽ ᱯᱤᱥ ᱞᱮᱠᱟ ᱧᱮᱞᱚᱜ᱾ ᱟᱨ ᱱᱚᱣᱟ ᱫᱚ ᱱᱟᱦᱟᱜ ᱤᱧᱟᱹᱜ ᱫᱚ ᱛᱟᱵᱚᱱ ᱤᱭᱟᱹ ᱠᱟᱱᱟ, ᱯᱚᱱᱤᱨ, ᱯᱚᱱᱤᱨ ᱟᱨ 10ᱴᱤ ᱨᱩᱴᱤ ᱱᱟᱦᱟᱜ ᱤᱧ ᱡᱚᱢᱮᱜᱼᱟ᱾ ᱱᱚᱣᱟ ᱡᱚᱢ ᱪᱟᱵᱟ ᱠᱟᱛᱮ ᱱᱟᱦᱟᱜ ᱟᱨ 10ᱴᱤ ᱦᱤᱡᱩᱜᱼᱟ᱾ ᱱᱚᱣᱟ ᱡᱚᱢ ᱪᱟᱵᱟ ᱠᱟᱛᱮ ᱟᱨ 10ᱴᱤ ᱦᱤᱡᱩᱜᱼᱟ᱾ ᱟᱨ ᱰᱟᱞ ᱯᱷᱨᱟᱭᱤᱧ ᱚᱰᱟᱨ ᱟᱠᱟᱫ ᱛᱟᱵᱚᱱ ᱤᱧᱟᱹᱜ ᱫᱚ ᱱᱟᱦᱟᱜ᱾ ᱟᱫᱚ ᱰᱟᱞ ᱯᱷᱨᱟᱭ ᱠᱚ ᱢᱮᱱᱮᱫᱼᱟ ᱞᱮᱴ ᱧᱚᱜᱚᱜᱼᱟ 5-10 ᱢᱤᱱᱤᱴ, ᱟᱫᱚ ᱛᱤᱱ ᱨᱮᱠᱚ ᱟᱹᱜᱩᱣᱟᱹᱧ ᱠᱟᱱᱟ, ᱛᱤᱱᱟᱹᱜ ᱜᱷᱟᱹᱲᱤᱠᱚᱜ ᱠᱟᱱᱟ ᱮᱱᱛᱮᱫ᱾ ᱟᱨ ᱟᱞᱚᱯᱮ ᱟᱥᱚᱜᱼᱟ ᱛᱟᱵᱚᱱ, ᱱᱚᱜᱼᱚᱭ ᱱᱚᱝᱠᱟ ᱥᱤᱵᱤᱞ ᱜᱮᱞᱮ ᱡᱚᱢᱮᱜᱼᱟ᱾ ᱟᱨ ᱯᱟᱹᱴᱤ ᱢᱟ ᱩᱱᱟᱹᱜ ᱥᱤᱵᱤᱞᱮ ᱡᱚᱢᱮᱜᱼᱟ ᱪᱮ᱾ ᱠᱟᱹᱴᱤᱡ ᱢᱟᱥᱮ ᱡᱚᱢ ᱠᱟᱛᱮᱫ ᱯᱟᱹᱜᱩᱨ ᱧᱚᱜ ᱢᱮ᱾ ᱪᱟᱢᱯ ᱯᱟᱹᱴᱤ, ᱪᱟᱢᱯ᱾ ᱵᱮᱥ ᱵᱮᱱᱟᱣ ᱠᱟᱜ ᱪᱮ? ᱛᱟᱜᱽᱲᱟ ᱵᱩᱡᱷᱟᱹᱜ ᱠᱟᱱᱟ᱾ ᱯᱟᱹᱴᱤ᱾ ᱯᱟᱹᱴᱤ᱾ ᱩᱱᱟᱹᱜ ᱞᱚᱞᱚ ᱞᱚᱞᱚ ᱫᱚ ᱟᱞᱚᱢ ᱡᱚᱢᱟ᱾ ᱴᱷᱤᱠ ᱜᱮᱭᱟ ᱛᱟᱵᱚ, ᱟᱞᱮ ᱞᱮ ᱡᱚᱢ ᱞᱮᱜᱮ᱾ ᱟᱨ ᱱᱚᱜᱼᱚᱭ ᱱᱚᱝᱠᱟ ᱥᱤᱵᱤᱞ ᱜᱮ, ᱟᱞᱚᱯᱮ ᱟᱥᱚᱜᱼᱟ ᱛᱟᱵᱚᱱ᱾ ᱟᱨ ᱡᱚᱢ ᱠᱟᱛᱮ ᱞᱮ ᱩᱴᱷᱟᱹᱣ ᱩᱛᱟᱹᱨᱚᱜᱼᱟ, ᱢᱮᱱᱫᱚ ᱦᱟᱸᱜ ᱜᱟᱯᱟ ᱥᱮᱛᱟᱜ ᱞᱮ ᱥᱮᱴᱮᱨᱚᱜᱼᱟ ᱯᱟᱞᱮ᱾ ᱟᱹᱰᱤ ᱥᱟᱺᱜᱤᱧ ᱫᱚ ᱛᱟᱵᱚᱱ ᱱᱚᱰᱮ ᱠᱷᱚᱱᱟᱜ ᱦᱚᱸ ᱟᱨᱦᱚᱸ᱾ ᱨᱟᱡᱟ ᱫᱟ, ᱛᱤᱱ ᱡᱚᱦᱚᱜ ᱵᱚᱱ ᱥᱮᱱᱚᱜ ᱠᱟᱱᱟ? ᱦᱳᱭ? ᱵᱟᱝ, ᱦᱟᱸᱰᱮ ᱱᱟᱦᱟᱜ ᱡᱟᱦᱟᱸ ᱵᱟᱯᱞᱟ ᱚᱲᱟᱜ ᱵᱚᱱ ᱥᱮᱱᱚᱜ ᱠᱟᱱᱟ, ᱪᱮᱫ ᱡᱟᱭᱜᱟ ᱵᱚᱱ ᱥᱮᱱᱚᱜ ᱠᱟᱱᱟ? ᱥᱤᱛᱯᱟᱲᱤ᱾ ᱟᱨ ᱚᱱᱟ ᱟᱹᱛᱩ ᱧᱩᱛᱩᱢ ᱫᱚ? ᱥᱤᱛᱯᱟᱲᱤ ᱜᱮ᱾ ᱚᱸᱰᱮ ᱜᱮ᱾ ᱢᱮᱱᱫᱚ ᱱᱟᱦᱟᱜ ᱚᱱᱟ ᱫᱚ ᱯᱟᱹᱠᱩᱲ ᱰᱤᱥᱴ ᱯᱟᱲᱟᱜ ᱠᱟᱱᱟ ᱥᱮ? ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱯᱟᱹᱠᱩᱲ ᱰᱤᱥᱴ, ᱢᱮᱱᱫᱚ ᱱᱟᱦᱟᱜ ᱥᱤᱛ ᱯᱟᱦᱟᱲᱤ ᱟᱹᱛᱩ ᱨᱮ ᱱᱟᱦᱟᱜ ᱵᱟᱯᱞᱟ ᱚᱲᱟᱜ ᱱᱟᱦᱟᱜ ᱞᱮ ᱥᱮᱱᱚᱜ ᱠᱟᱱᱟ᱾ ᱟᱨ ᱴᱷᱤᱠ ᱜᱮᱭᱟ ᱛᱟᱵᱚᱱ, ᱚᱱᱟ ᱫᱚ ᱱᱟᱦᱟᱜ ᱚᱠᱚᱭ ᱫᱟᱫᱟ ᱦᱟᱸᱜ ᱵᱟᱯᱞᱟ ᱚᱲᱟᱜ ᱨᱮᱞᱮ ᱥᱮᱱᱚᱜ ᱠᱟᱱᱟ, ᱚᱱᱟ ᱫᱚ ᱱᱮᱠᱥᱴ ᱵᱞᱚᱜ ᱵᱷᱤᱰᱤᱭᱳ ᱱᱟᱦᱟᱜ ᱱᱚᱰᱮ᱾ ᱫᱟᱜ ᱧᱩ ᱦᱩᱭᱩᱜᱼᱟ ᱛᱚ᱾ ᱫᱟᱜ ᱧᱩ ᱦᱩᱭᱩᱜᱼᱟ᱾ ᱫᱟᱜ ᱧᱩ ᱦᱩᱭᱩᱜᱼᱟ ᱟᱨ ᱢᱤᱫᱴᱟᱝ ᱨᱩᱴᱤ ᱡᱚᱢ ᱦᱩᱭᱩᱜᱼᱟ᱾ ᱚᱠᱚᱭ ᱫᱟᱫᱟ ᱦᱚᱲᱟᱜ ᱵᱟᱯᱞᱟ ᱨᱮ ᱱᱟᱦᱟᱜ ᱞᱮ ᱥᱮᱱᱚᱜ ᱠᱟᱱᱟ, ᱚᱱᱟ ᱫᱚ ᱱᱮᱠᱥᱴ ᱵᱞᱚᱜ ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ᱾ ᱟᱹᱰᱤ ᱤᱱᱴᱟᱨᱮᱥᱴᱤᱝ ᱱᱟᱦᱟᱜ ᱦᱩᱭᱩᱜᱼᱟ ᱛᱟᱵᱚᱱ ᱱᱮᱠᱥᱴ ᱵᱞᱚᱜ ᱵᱷᱤᱰᱤᱭᱳ᱾ ᱟᱨ ᱚᱱᱮ ᱚᱱᱠᱟ ᱱᱟᱦᱟᱜ ᱞᱮ ᱚᱰᱚᱠ ᱟᱠᱟᱱᱟ ᱛᱟᱵᱚᱱ, ᱵᱟᱯᱞᱟ ᱚᱲᱟᱜ ᱟᱹᱣᱨᱤ ᱞᱮ ᱥᱮᱴᱮᱨᱚᱜ ᱜᱮᱭᱟ ᱱᱟᱦᱟᱜ, ᱥᱮᱴᱮᱨᱚᱜ ᱟᱞᱮ ᱜᱟᱯᱟ ᱩᱛᱟᱹᱨ᱾ ᱟᱫᱚ ᱴᱷᱤᱠ ᱜᱮᱭᱟ, ᱱᱮᱠᱥᱴ ᱵᱞᱚᱜ ᱵᱷᱤᱰᱤᱭᱳ ᱨᱮᱜᱮ ᱦᱟᱸᱜ ᱡᱚᱲᱟᱣ ᱛᱟᱦᱮᱱ ᱯᱮ᱾ ᱟᱨ ᱵᱟᱯᱞᱟ, ᱡᱟᱦᱟᱸ ᱵᱟᱯᱞᱟ ᱱᱟᱦᱟᱜ ᱦᱩᱭᱩᱜ ᱠᱟᱱᱟ ᱥᱮ, ᱟᱹᱰᱤ ᱫᱷᱩᱢᱫᱷᱟᱢ ᱨᱮ ᱱᱟᱦᱟᱜ ᱦᱩᱭᱩᱜ ᱠᱟᱱᱟ᱾ ᱢᱟᱱᱮ ᱟᱹᱰᱤ ᱫᱷᱩᱢᱫᱷᱟᱢ ᱢᱮᱱᱠᱷᱟᱱ ᱯᱩᱨᱟᱹ ᱫᱷᱩᱢᱫᱷᱟᱢ, ᱵᱷᱚᱭᱚᱝᱠᱚᱨ᱾ ᱦᱳᱭ, ᱟᱨ ᱩᱱᱤ ᱫᱟᱫᱟ ᱦᱚᱲ ᱫᱚ ᱟᱹᱰᱤ ᱫᱤᱱ ᱠᱷᱚᱱᱟᱜ ᱟᱡᱟᱜ ᱨᱤᱠᱩᱭᱮᱥᱴ ᱛᱟᱦᱮᱸ ᱞᱮᱱᱟ ᱛᱟᱭ᱾ ᱟᱨ ᱢᱩᱞ ᱠᱟᱛᱷᱟ ᱤᱧ ᱰᱮᱢᱮᱡᱽ ᱟᱠᱟᱱᱟ ᱥᱮ, ᱱᱚᱜᱼᱚᱭ ᱱᱚᱝᱠᱟ ᱤᱱᱡᱩᱨᱤ ᱟᱠᱟᱱᱟᱹᱧ ᱥᱮ, ᱤᱱᱡᱩᱨᱤ ᱤᱫᱤ ᱛᱮ ᱱᱟᱦᱟᱜ ᱱᱚᱣᱟ ᱵᱟᱨᱥᱤᱧ ᱠᱷᱮᱞᱳ ᱠᱚ ᱱᱟᱦᱟᱜ ᱰᱟᱠᱛᱚᱨ ᱢᱟᱭ ᱢᱟᱱᱟ ᱟᱠᱟᱫᱤᱧᱟ, ᱢᱟᱱᱮ ᱟᱞᱚᱢ ᱠᱷᱮᱞᱳᱜᱼᱟ ᱢᱤᱛᱟᱹᱧ ᱠᱟᱱᱟ, ᱢᱟᱱᱮ ᱨᱮᱥᱴ ᱨᱮ ᱱᱟᱦᱟᱜ ᱛᱟᱦᱮᱸ ᱧᱚᱜᱚᱜ ᱢᱮ᱾ ᱚᱱᱟ ᱦᱤᱥᱟᱹᱵ ᱛᱮ ᱱᱟᱦᱟᱜ ᱱᱤᱛᱚᱜ ᱢᱟ ᱨᱮᱥᱴ ᱨᱮ ᱢᱤᱱᱟᱹᱧᱟ, ᱟᱫᱚ ᱛᱟᱲᱟᱢ ᱵᱟᱲᱟ ᱠᱚᱫᱚ ᱜᱟᱱᱚᱜ ᱠᱟᱱ ᱜᱮᱭᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱤᱧ ᱥᱮᱱᱚᱜ ᱠᱟᱱᱟ᱾ ᱪᱚᱞᱚ, ᱯᱨᱮᱠᱴᱤᱥ ᱨᱮᱢᱟ ᱱᱤᱛᱚᱜ ᱵᱟᱹᱪᱩᱜ ᱤᱧᱟ ᱪᱮ, ᱮᱱᱠᱷᱟᱱ ᱪᱚᱞᱚᱧ ᱢᱮᱱᱮᱫᱼᱟ ᱵᱟᱯᱞᱟ ᱚᱲᱟᱜ ᱨᱮᱦᱚᱸ ᱥᱮᱱ ᱧᱚᱜ ᱦᱩᱭᱩᱜᱼᱟ᱾ ᱟᱨ ᱩᱱᱤ ᱫᱟᱫᱟ ᱦᱚᱸ ᱩᱱᱟᱹᱜ ᱮ ᱨᱤᱠᱩᱭᱮᱥᱴ ᱮᱫᱼᱟ ᱪᱮ, ᱢᱟᱱᱮ ᱥᱮᱱᱚᱜ ᱞᱟᱹᱜᱤᱫ ᱛᱮ ᱤᱧ ᱦᱚᱸᱧ ᱵᱟᱫᱽᱫᱷᱚ ᱩᱛᱟᱹᱨ ᱮᱱᱟ ᱛᱟᱵᱚᱱ᱾ ᱟᱨ ᱪᱮᱫ ᱤᱧ ᱢᱮᱱᱟ, ᱟᱫᱚ ᱚᱱᱟ ᱦᱤᱥᱟᱹᱵ ᱛᱮ ᱱᱚᱜᱼᱚ ᱱᱚᱝᱠᱟ ᱞᱮ ᱥᱮᱱᱚᱜ ᱠᱟᱱᱟ, ᱢᱟᱛᱨᱚ ᱪᱷᱚ ᱡᱚᱱ, ᱛᱤᱱ ᱛᱤᱱ ᱪᱷᱚ ᱡᱚᱱ᱾ ᱟᱨ ᱴᱷᱤᱠ ᱜᱮᱭᱟ ᱱᱟᱦᱟᱜ, ᱱᱮᱠᱥᱴ ᱵᱞᱚᱜ ᱵᱷᱤᱰᱤᱭᱳ ᱨᱮᱜᱮ ᱡᱚᱲᱟᱣ ᱛᱟᱦᱮᱱ ᱯᱮ᱾ ᱟᱨ ᱩᱱᱤ ᱫᱟᱫᱟ ᱦᱚᱲᱟᱜ ᱵᱟᱯᱞᱟ ᱨᱮᱦᱚᱸ ᱥᱟᱨ ᱥᱟᱹᱜᱩᱱ ᱠᱷᱟᱹᱛᱤᱨ ᱱᱟᱦᱟᱜ ᱟᱞᱮ ᱦᱚᱸᱞᱮ ᱥᱚᱦᱚᱨ ᱥᱮᱴᱮᱨᱚᱜ ᱠᱟᱱ ᱜᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱱᱮᱠᱥᱴ ᱵᱞᱚᱜ ᱵᱷᱤᱰᱤᱭᱳ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱯᱟᱦᱴᱟ ᱥᱮᱫ ᱠᱷᱚᱱᱟᱜ ᱡᱚᱦᱟᱨ᱾